ᱥᱟᱱᱟᱢ ᱠᱚ ᱡᱚᱦᱟᱨ ᱜᱮ᱾ ᱟᱨᱦᱚᱸ ᱮᱛᱚᱦᱚᱵ ᱨᱮ ᱱᱚᱣᱟ ᱥᱚᱛᱭᱚᱢ ᱪᱳᱭᱛᱚᱱᱭᱚ ᱥᱚᱨᱮᱱ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱟᱨᱦᱚᱸ ᱢᱤᱫᱴᱤᱡ ᱱᱟᱣᱟ ᱵᱞᱚᱜ ᱟᱯᱮ ᱠᱚ ᱥᱟᱢᱟᱝ ᱛᱤᱧ ᱟᱹᱜᱩ ᱠᱮᱜᱼᱟ᱾ ᱟᱹᱜᱩ ᱠᱟᱛᱮᱧ ᱦᱮᱡ ᱟᱠᱟᱱᱟ ᱟᱵᱚ ᱥᱟᱱᱟᱢ ᱠᱚ ᱜᱟᱞᱚᱪ ᱞᱟᱹᱜᱤᱫ ᱛᱮ᱾ ᱢᱟᱱᱮ ᱟᱵᱚ ᱡᱟᱹᱛᱤ ᱨᱮᱱᱟᱜ, ᱟᱵᱚ ᱫᱷᱚᱨᱚᱢ ᱨᱮᱱᱟᱜ, ᱟᱵᱚᱨᱤᱱ ᱦᱚᱲ ᱠᱚ ᱞᱟᱹᱜᱤᱫ ᱛᱮ, ᱟᱵᱚᱣᱟᱜ ᱥᱚᱢᱟᱡᱽ ᱨᱮᱱᱟᱜ ᱩᱱᱱᱚᱛᱤ ᱞᱟᱹᱜᱤᱫ ᱛᱮ ᱢᱤᱫᱴᱤᱡ ᱱᱟᱥᱮ ᱵᱚᱱ ᱪᱤᱱᱛᱟᱹᱭᱟᱵᱚᱱ, ᱩᱭᱦᱟᱹᱨᱟᱵᱚᱱ, ᱟᱹᱵᱤ ᱵᱷᱟᱹᱵᱤ ᱠᱟᱛᱮ ᱵᱩᱜᱤᱭᱟᱜ ᱵᱚᱱ ᱥᱟᱞᱟᱭ ᱥᱟᱶᱛᱮ ᱟᱵᱚ ᱱᱟᱭ ᱨᱮ ᱱᱟᱯᱟᱭ ᱨᱮ ᱚᱠᱟ ᱞᱮᱠᱟᱨᱮ ᱪᱮᱛᱟᱱ ᱥᱮᱱ ᱵᱚᱱ ᱨᱟᱠᱟᱵ, ᱚᱱᱟ ᱞᱟᱹᱜᱤᱫ ᱫᱮᱞᱟ ᱵᱚᱱ ᱨᱤᱠᱟᱹᱭᱟ᱾ ᱥᱟᱱᱟᱢ ᱠᱚᱛᱮ ᱫᱮᱞᱟ ᱵᱚᱱ ᱠᱩᱨᱩᱢᱩᱴᱩᱭᱟᱵᱚᱱ, ᱪᱷᱩᱴᱟᱹᱣ ᱵᱟᱵᱚᱱ ᱟᱨ ᱵᱚᱱ ᱨᱤᱠᱟᱹᱭ ᱜᱮᱭᱟ᱾ ᱤᱧᱟᱹᱜ ᱛᱮᱦᱮᱧ ᱵᱷᱤᱰᱤᱭᱳ ᱨᱮᱱᱟᱜ ᱩᱫᱽᱫᱮᱥᱥᱚ ᱫᱚ ᱱᱚᱣᱟ ᱜᱮ ᱡᱮ ᱛᱮᱦᱮᱧ ᱡᱚᱛᱚ ᱦᱚᱲ ᱴᱷᱮᱱ ᱥᱮᱴᱮᱨ ᱠᱟᱛᱮ ᱢᱤᱫ ᱫᱤᱱ ᱵᱟᱝ ᱢᱤᱫ ᱫᱤᱱ ᱦᱚᱲ ᱵᱚᱱ ᱟᱹᱨᱩᱜ ᱜᱮᱭᱟ, ᱩᱭᱦᱟᱹᱨ ᱵᱚᱱ ᱟᱹᱨᱩᱭ ᱜᱮᱭᱟ ᱢᱮᱱᱛᱮ ᱤᱧᱟᱹᱜ ᱞᱚᱠᱠᱷᱚ ᱢᱮᱱᱟᱜᱼᱟ, ᱤᱧᱟᱹᱜ ᱟᱸᱥ ᱢᱮᱱᱟᱜᱼᱟ᱾ ᱢᱤᱫ ᱫᱤᱱ ᱨᱮᱫᱚ ᱚᱱᱮ ᱢᱮᱱ ᱠᱟᱛᱷᱟ ᱫᱚ ᱡᱟᱦᱟᱱᱟᱜ ᱡᱤᱱᱤᱥ ᱜᱮ ᱚᱲᱟᱜ ᱮᱢ ᱵᱮᱱᱟᱣ ᱦᱚᱸ ᱢᱤᱫ ᱫᱤᱱ ᱨᱮᱫᱚ ᱵᱟᱝᱜᱮ ᱵᱮᱱᱟᱣᱚᱜᱼᱟ᱾ ᱵᱟᱹᱭ ᱵᱟᱹᱭ ᱛᱮ ᱛᱮᱭᱟᱨ ᱞᱮᱱ ᱮᱱᱟᱝ ᱦᱟᱥᱟ ᱛᱮᱢ ᱚᱲᱟᱜ, ᱦᱟᱥᱟ ᱚᱲᱟᱜ ᱮᱢ ᱵᱮᱱᱟᱣᱟ, ᱦᱟᱥᱟ ᱟᱹᱣᱨᱤ ᱨᱚᱦᱚᱲᱚᱜ ᱨᱮᱜᱮ ᱚᱱᱟ ᱪᱮᱛᱟᱱ ᱨᱮᱜᱮ ᱟᱨᱦᱚᱸ ᱠᱟᱸᱛ ᱮᱢ ᱨᱟᱠᱟᱵ ᱠᱷᱟᱱ ᱚᱱᱟ ᱚᱲᱟᱜ ᱫᱚ ᱠᱮᱴᱮᱡ ᱦᱚᱸ ᱵᱟᱭ ᱠᱮᱴᱮᱡᱟ᱾ ᱚᱱᱠᱟ ᱦᱤᱥᱟᱹᱵ ᱜᱮ ᱛᱮᱦᱮᱧ ᱤᱧᱟᱹᱜ ᱪᱮᱱᱮᱞ ᱨᱮ ᱡᱟᱦᱟᱸ ᱛᱤᱱᱟᱹᱜ ᱜᱮ ᱵᱷᱤᱭᱩ ᱦᱤᱡᱩᱜ ᱠᱟᱱ, ᱤᱧᱟᱹᱜ ᱮᱠᱥᱯᱮᱠᱴᱮᱥᱚᱱ ᱠᱷᱚᱱᱟᱜ, ᱤᱧ ᱡᱟᱦᱟᱸ ᱛᱤᱱᱟᱹᱜ ᱟᱥᱟ, ᱚᱱᱟ ᱠᱷᱚᱱᱟᱜ ᱫᱚ ᱰᱷᱮᱨ ᱜᱮ ᱦᱤᱡᱩᱜ ᱠᱟᱱ ᱞᱮᱠᱟᱧ ᱵᱷᱟᱹᱵᱤᱭᱮᱫ ᱟᱹᱧ᱾ ᱪᱮᱫ ᱞᱮᱠᱟᱨᱮ? ᱱᱤᱛᱚᱜ ᱡᱟᱦᱟᱸ ᱥᱳᱥᱟᱭᱴᱤ ᱪᱟᱹᱞᱩᱜ ᱠᱟᱱᱟ, ᱱᱤᱛᱚᱜ ᱡᱟᱦᱟᱸ ᱡᱩᱜᱽ ᱪᱟᱹᱞᱩᱜ ᱠᱟᱱᱟ, ᱡᱩᱜᱽ ᱥᱟᱞᱟᱜ ᱛᱟᱞᱢᱮᱞ ᱠᱟᱛᱮ ᱧᱮᱞ ᱞᱮᱠᱷᱟᱱ, ᱛᱮᱦᱮᱧ ᱤᱧᱟᱹᱜ ᱱᱚᱣᱟ ᱪᱮᱱᱮᱞ ᱨᱮ ᱡᱚᱠᱷᱚᱱ, ᱚᱱᱮ ᱢᱮᱱᱠᱷᱟᱱ ᱤᱧᱟᱹᱜ ᱪᱮᱱᱮᱞ ᱨᱮ, ᱤᱧᱟᱹᱜ ᱵᱷᱤᱰᱤᱭᱳ ᱨᱮ ᱢᱤᱫᱴᱤᱡ ᱚᱱᱟ ᱴᱩᱭᱱᱤᱝ ᱢᱮᱱᱟᱜᱼᱟ, ᱱᱟ ᱵᱟᱡᱽ ᱵᱟᱡᱽᱱᱟ ᱢᱮᱱᱟᱜᱼᱟ, ᱪᱮ ᱥᱮᱨᱮᱧ ᱢᱮᱱᱟᱜᱼᱟ, ᱪᱮᱫ ᱦᱚᱸ ᱵᱟᱹᱱᱩᱜ ᱛᱩᱞᱩᱡ ᱛᱮᱦᱮᱧ ᱡᱚᱠᱷᱚᱱ ᱱᱩᱱᱟᱹᱜ ᱥᱟᱵᱥᱠᱨᱟᱭᱵᱟᱨ, ᱱᱩᱱᱟᱹᱜ ᱦᱚᱲ ᱠᱚ ᱦᱮᱡ ᱟᱠᱟᱱᱟ, ᱱᱩᱱᱟᱹᱜ ᱦᱚᱲ ᱠᱚ ᱥᱮᱴᱮᱨ ᱟᱠᱟᱱᱟ, ᱢᱟᱱᱮ ᱤᱧᱟᱹᱜ ᱩᱭᱦᱟᱹᱨ ᱢᱮᱱᱟᱜᱼᱟ, ᱦᱚᱲ ᱛᱤᱧ ᱵᱷᱤᱰᱤᱭᱳ ᱛᱤᱧ ᱵᱟᱠᱚ ᱧᱮᱞᱮᱫ ᱨᱮᱦᱚᱸ, ᱴᱳᱴᱟᱞ ᱵᱟᱠᱚ ᱧᱮᱞᱮᱫ ᱨᱮᱦᱚᱸ, ᱥᱠᱤᱯ ᱮᱫ ᱨᱮᱦᱚᱸ ᱠᱚ, ᱤᱧᱟᱹᱜ ᱛᱤᱧ ᱢᱮᱱᱟ ᱟᱠᱚ ᱴᱷᱮᱱ ᱠᱤᱪᱷᱩᱧ ᱥᱮᱴᱮᱨ ᱫᱟᱲᱮᱭᱟᱜ ᱠᱟᱱᱟ ᱢᱮᱱᱛᱮ ᱤᱧᱟᱹᱜ ᱟᱸᱥ ᱢᱮᱱᱟᱜᱼᱟ᱾ ᱟᱨ ᱚᱱᱟ ᱞᱟᱹᱜᱤᱫ ᱛᱮᱜᱮ ᱛᱮᱦᱮᱧ ᱟᱨᱦᱚᱸ ᱢᱤᱫᱴᱤᱡ ᱱᱟᱥᱮᱱᱟᱜ ᱟᱨ ᱢᱤᱫ ᱡᱟᱸᱜᱟ ᱢᱟᱲᱟᱝ ᱠᱟᱛᱮ ᱛᱮᱦᱮᱧ ᱟᱨ ᱱᱚᱣᱟ ᱵᱷᱤᱰᱤᱭᱳ ᱨᱮ ᱢᱤᱫ ᱡᱟᱸᱜᱟ ᱱᱟᱥᱮᱱᱟᱜ ᱢᱟᱲᱟᱝ ᱠᱟᱛᱮ ᱦᱚᱲ ᱠᱚ ᱛᱮᱦᱮᱧ ᱟᱨᱦᱚᱸ ᱠᱟᱹᱴᱤᱡ ᱵᱟᱫᱽᱫᱷᱚᱭᱮᱫ ᱵᱚᱱᱟᱹᱧ᱾ ᱫᱮᱞᱟ ᱵᱚᱱ ᱩᱭᱦᱟᱹᱨ ᱵᱚᱱ ᱵᱚᱫᱚᱞ ᱜᱮᱭᱟ᱾ ᱟᱨ ᱩᱭᱦᱟᱹᱨ ᱡᱩᱫᱤ ᱵᱟᱵᱚᱱ ᱵᱚᱫᱚᱞᱟ, ᱟᱵᱚ ᱥᱚᱢᱟᱡᱽ, ᱟᱵᱚ ᱥᱟᱶᱛᱟ ᱛᱟᱵᱚ ᱵᱟᱱ ᱜᱟᱰᱟ ᱫᱟᱜ ᱨᱮ ᱞᱤᱸᱡᱤ ᱵᱚᱦᱮᱞ ᱪᱟᱵᱟᱜ ᱠᱟᱱᱟ᱾ ᱟᱵᱚ ᱟᱹᱫᱤᱢ ᱡᱟᱹᱛᱤ ᱢᱤᱫ ᱫᱤᱱ ᱟᱫ ᱪᱟᱵᱟᱜ ᱟᱵᱚᱱ, ᱱᱩᱠᱩ ᱪᱷᱟᱹᱛᱤᱠ ᱯᱟᱴᱚᱠ ᱴᱷᱮᱱ ᱵᱚᱱ ᱟᱫ ᱪᱟᱵᱟᱜᱼᱟ᱾ ᱚᱠᱚᱭ ᱦᱚᱸ ᱢᱤᱫᱴᱤᱡ ᱥᱚᱛᱛᱟ ᱜᱮ ᱛᱟᱵᱚ ᱵᱟᱭ ᱛᱟᱦᱮᱱᱟ᱾ ᱫᱷᱚᱨᱚᱢ ᱨᱮᱱᱟᱜ ᱥᱚᱛᱛᱟ ᱵᱟᱭ ᱛᱟᱦᱮᱱᱟ, ᱟᱵᱚᱣᱟᱜ ᱡᱟᱹᱛᱤ ᱨᱮᱱᱟᱜ ᱥᱚᱛᱛᱟ ᱵᱟᱭ ᱛᱟᱦᱮᱱᱟ, ᱟᱵᱚᱣᱟᱜ ᱩᱯᱨᱩᱢ ᱜᱮ ᱢᱮᱱ ᱠᱮᱫ ᱠᱷᱟᱱ ᱵᱟᱭ ᱛᱟᱦᱮᱱᱟ ᱛᱟᱵᱚ᱾ ᱚᱱᱟ ᱠᱷᱟᱹᱛᱤᱨ ᱛᱮᱜᱮ ᱛᱮᱦᱮᱧ ᱫᱚ ᱤᱧᱟᱹᱜ ᱢᱮᱱ ᱫᱚ ᱡᱚᱛᱚ ᱩᱭᱦᱟᱹᱨ ᱵᱚᱱ ᱵᱚᱫᱚᱞᱟ᱾ ᱩᱭᱦᱟᱹᱨ ᱱᱚᱣᱟ ᱥᱮᱱᱥ ᱨᱮᱵᱚᱱ ᱵᱚᱫᱚᱞᱟ ᱡᱮ ᱤᱧᱟᱹᱜ ᱢᱮᱱ ᱫᱚ ᱡᱟᱦᱟᱸ ᱪᱤᱱᱛᱟᱹ ᱦᱤᱥᱟᱹ ᱦᱤᱯᱤᱥᱟᱹ ᱰᱟᱹᱱ ᱱᱟᱡᱚᱢ ᱠᱷᱚᱱᱟᱜ ᱛᱮᱦᱮᱧ ᱪᱮᱛᱟᱱ ᱛᱮ ᱨᱟᱠᱟᱵ ᱠᱟᱛᱮ, ᱚᱸᱰᱮ ᱠᱷᱚᱱ ᱦᱤᱥᱟᱹ ᱦᱤᱯᱤᱥᱟᱹ ᱠᱷᱚᱱᱟᱜ ᱪᱮᱛᱟᱱ ᱥᱮᱱ ᱩᱭᱦᱟᱹᱨ ᱠᱟᱛᱮ ᱛᱮᱦᱮᱧ ᱫᱮᱞᱟ ᱵᱚᱱ ᱠᱩᱨᱩᱢᱩᱴᱩᱭᱟᱵᱚᱱ᱾ ᱤᱧᱟᱹᱜ ᱢᱮᱱ ᱫᱚ ᱡᱟᱦᱟᱸᱭ ᱜᱮ ᱱᱤᱛᱚᱜ ᱟᱵᱚ ᱥᱳᱥᱟᱭᱴᱤ ᱨᱮᱱ ᱡᱟᱦᱟᱸᱭ ᱜᱮ ᱟᱵᱚ ᱟᱹᱫᱤᱵᱟᱹᱥᱤ ᱠᱚ, ᱡᱟᱦᱟᱸᱭ ᱥᱟᱱᱛᱟᱲ, ᱞᱟᱲᱠᱟ, ᱢᱟᱦᱞᱮ, ᱢᱩᱲᱟᱹ, ᱡᱟᱦᱟᱸᱭ ᱜᱮ ᱡᱟᱦᱟᱸ ᱛᱤᱱᱟᱹᱜ ᱢᱮᱱᱟᱜ ᱟᱠᱟᱫ ᱵᱚᱱ, ᱡᱟᱦᱟᱸᱭ ᱜᱮᱵᱚᱱ ᱪᱟᱹᱠᱨᱤ ᱠᱟᱱ ᱵᱚᱱ, ᱱᱩᱠᱨᱤ ᱠᱟᱱ ᱵᱚᱱ, ᱡᱟᱦᱟᱸ ᱡᱟᱦᱟᱸ ᱯᱨᱚᱯᱷᱮᱥᱚᱱ ᱨᱮᱜᱮ ᱢᱮᱱᱟᱜ ᱟᱠᱟᱫ ᱵᱚᱱ, ᱚᱱᱮ ᱢᱮᱱ ᱠᱟᱛᱮ ᱯᱤᱭᱚᱱ ᱠᱷᱚᱱᱟᱜ, ᱢᱟᱱᱮ ᱡᱷᱟᱲᱩᱫᱟᱨ ᱠᱷᱚᱱᱟᱜ ᱚᱯᱷᱤᱥᱚᱨ ᱵᱷᱳᱨ, ᱡᱟᱦᱟᱸᱭ ᱜᱮ ᱡᱟᱦᱟᱸ ᱛᱤᱱᱟᱹᱜ ᱪᱮᱛᱟᱱ ᱨᱮ ᱢᱮᱱᱟᱜ ᱠᱚᱣᱟ, ᱡᱚᱛᱚ ᱦᱚᱲ ᱛᱮᱦᱮᱧ ᱫᱚᱵᱚᱱ ᱢᱤᱫ ᱞᱮᱱ ᱮᱱᱟᱝ ᱟᱵᱚ ᱥᱟᱶᱛᱟ ᱫᱚ ᱪᱮᱛᱟᱱ ᱛᱮ ᱨᱟᱠᱟᱵ ᱫᱟᱲᱮᱭᱟᱜᱼᱟ᱾ ᱟᱨ ᱡᱩᱫᱤ ᱟᱵᱚ ᱵᱷᱤᱛᱨᱤ ᱨᱮᱦᱚᱸ ᱢᱤᱫᱴᱤᱡ ᱥᱟᱢᱚᱧᱡᱚᱥᱥᱚ, ᱛᱟᱨᱚᱛᱚᱢᱭᱚ ᱡᱟᱦᱟᱸ ᱡᱮ ᱛᱟᱦᱮᱸᱭᱮᱱᱟ, ᱤᱧ ᱫᱚᱧ ᱚᱯᱷᱤᱥᱚᱨ ᱠᱟᱱᱟ ᱟᱨ ᱩᱱᱠᱩ ᱫᱚᱠᱚ ᱯᱤᱭᱚᱱ ᱠᱟᱱᱟ, ᱚᱱᱟ ᱡᱤᱱᱤᱥ ᱦᱚᱸ ᱡᱩᱫᱤ ᱟᱵᱚ ᱛᱟᱞᱟᱨᱮ ᱦᱮᱡ ᱮᱱᱟ, ᱟᱵᱚ ᱥᱟᱱᱛᱟᱲ ᱥᱚᱢᱟᱡᱽ ᱦᱚᱸ ᱟᱹᱛᱩᱜ ᱜᱮᱭᱟ᱾ ᱟᱹᱛᱩᱜ ᱠᱷᱚᱱᱟᱜ ᱚᱠᱚᱭ ᱦᱚᱸ ᱵᱟᱝᱠᱚ ᱨᱚᱠᱠᱷᱟ ᱫᱟᱲᱮᱭᱟᱜᱼᱟ, ᱚᱠᱚᱭ ᱦᱚᱸ ᱵᱟᱭ ᱚᱣᱟᱨ ᱫᱟᱲᱮᱭᱟᱜᱼᱟ᱾ ᱱᱚᱣᱟ ᱛᱟᱨᱚᱛᱚᱢᱭᱚ ᱡᱩᱫᱤ ᱦᱮᱡ ᱟᱠᱟᱱᱟ, ᱡᱟᱦᱟᱸᱭ ᱜᱮ ᱢᱤᱫᱴᱤᱡ ᱞᱟᱛᱟᱨ ᱠᱷᱚᱱᱟᱜ ᱵᱚᱱ ᱥᱮᱬᱟ ᱠᱚ ᱦᱚᱲ ᱠᱚᱜ ᱜᱮᱭᱟ, ᱡᱟᱦᱟᱸᱭ ᱜᱮ ᱢᱤᱫᱴᱤᱡ ᱪᱟᱹᱠᱨᱤ ᱟᱠᱟᱱ ᱢᱤᱫᱴᱤᱡ ᱚᱯᱷᱤᱥᱚᱨ ᱠᱚᱣᱟ ᱵᱚᱱ ᱢᱮᱱᱛᱮ, ᱡᱮ ᱦᱩᱭᱮᱛᱚ ᱱᱤᱛᱚᱜ ᱢᱟᱱᱮ ᱟᱠᱚ ᱨᱮᱱ ᱦᱚᱯᱚᱱ ᱨᱮᱱ ᱟᱠᱚ ᱵᱟᱵᱟ ᱠᱚ ᱪᱟᱹᱠᱨᱤ ᱠᱟᱫᱟ, ᱚᱱᱟ ᱵᱟᱨᱮ ᱟᱠᱚ, ᱠᱤᱱᱛᱩ ᱚᱱᱟ ᱟᱠᱚ ᱦᱚᱸ ᱢᱟᱲᱟᱝ ᱵᱚᱝᱥᱚᱫᱷᱚᱨᱚ ᱮᱛᱚᱦᱚᱵ ᱡᱟᱦᱟᱸᱭ ᱠᱚᱢ ᱧᱮᱞ ᱞᱮᱠᱚ ᱠᱷᱟᱱ, ᱩᱱᱠᱩ ᱦᱚᱸ ᱚᱱᱮ ᱢᱮᱱ ᱠᱟᱛᱷᱟ ᱛᱮ ᱪᱟᱥᱵᱟᱥ ᱟᱹᱛᱩ ᱫᱤᱥᱚᱢ ᱠᱷᱚᱱᱟᱜ ᱜᱮ ᱩᱱᱠᱩ ᱦᱚᱸ ᱚᱱᱠᱟ ᱠᱚ ᱥᱮᱴᱮᱨ ᱟᱠᱟᱱᱟ ᱠᱚ ᱚᱱᱟ ᱡᱟᱭᱜᱟ᱾ ᱦᱮᱞᱮ ᱛᱮᱦᱮᱧ ᱡᱮ ᱟᱵᱚ ᱪᱮᱛᱟᱱ ᱛᱮᱵᱚᱱ ᱥᱮᱴᱮᱨᱚᱜᱼᱟ ᱢᱮᱱᱛᱮ ᱟᱵᱚ ᱢᱟᱲᱟᱝᱟᱜ ᱡᱟᱭᱜᱟ ᱛᱟᱵᱚ ᱟᱵᱚ ᱵᱚᱱ ᱦᱤᱲᱤᱧ ᱞᱮᱠᱷᱟᱱ ᱟᱹᱰᱤ ᱜᱮ ᱛᱟᱵᱚ ᱜᱟᱹᱞᱛᱤ ᱦᱩᱭᱩᱜᱼᱟ᱾ ᱟᱨ ᱚᱱᱟ ᱜᱟᱹᱞᱛᱤ, ᱚᱱᱟ ᱠᱟᱹᱭ ᱨᱮᱱᱟᱜ ᱫᱚ ᱤᱠᱟᱹ ᱫᱚ ᱚᱠᱚᱭ ᱦᱚᱸ ᱵᱟᱝ ᱮ ᱮᱢᱟ ᱵᱚᱱᱟ᱾ ᱟᱨ ᱚᱱᱟ ᱠᱟᱹᱭ ᱡᱩᱫᱤ ᱛᱟᱹᱦᱩ ᱠᱮ ᱛᱟᱹᱦᱩ ᱡᱟᱹᱥᱛᱤ ᱤᱫᱤᱜᱼᱟ, ᱟᱵᱚ ᱪᱟᱸᱫᱚ ᱵᱚᱸᱜᱟ ᱦᱚᱸ ᱵᱟᱭ ᱤᱠᱟᱹ ᱵᱚᱱᱟ᱾ ᱡᱟᱦᱟᱸᱭ ᱪᱟᱸᱫᱚ ᱵᱚᱸᱜᱟ ᱢᱮᱱᱠᱷᱟᱱ ᱟᱵᱚᱨᱮᱱ ᱢᱟᱨᱟᱝ ᱵᱩᱨᱩ ᱡᱟᱦᱮᱨ ᱟᱭᱳ ᱦᱚᱸ ᱵᱟᱝᱠᱤᱱ ᱤᱠᱟᱹ ᱵᱚᱱᱟ᱾ ᱡᱟᱦᱟᱸ ᱡᱟᱭᱜᱟ ᱠᱷᱚᱱᱟᱜ ᱟᱵᱚ ᱵᱚᱱ ᱨᱟᱠᱟᱵ ᱟᱠᱟᱱᱟ ᱵᱚᱱ, ᱚᱸᱰᱮ ᱠᱷᱚᱱᱟᱜ ᱚᱱᱟ ᱡᱟᱭᱜᱟ ᱡᱩᱫᱤ ᱚᱱᱠᱟ ᱱᱤᱡᱮᱨ ᱮᱸᱜᱟᱛ ᱟᱯᱟᱛ ᱡᱩᱫᱤ ᱢᱟᱱᱮ ᱪᱟᱥ ᱠᱷᱚᱱᱟᱜ ᱛᱤᱱᱟᱹᱜ ᱠᱚᱥᱴᱚ ᱠᱟᱛᱮ, ᱚᱱᱮ ᱚᱱᱠᱟ ᱥᱮᱫᱟᱭ ᱠᱷᱚᱱᱟᱜ ᱜᱚᱸᱜᱷᱟ ᱯᱤᱴᱷᱟᱹ ᱫᱚ ᱡᱚᱢ ᱠᱟᱛᱮ ᱮᱢᱟᱱ ᱠᱟᱛᱮ ᱠᱚ ᱦᱟᱨᱟ ᱠᱟᱵᱚᱱᱟ᱾ ᱢᱤᱫ ᱫᱚ ᱜᱚᱸᱜᱷᱟ ᱯᱤᱴᱷᱟᱹ ᱡᱚᱢ ᱠᱟᱛᱮ ᱦᱟᱨᱟ ᱠᱟᱛᱮ ᱡᱩᱫᱤ ᱢᱩᱪᱟᱹᱫ ᱨᱮ ᱟᱵᱚ ᱡᱩᱫᱤ ᱜᱤᱫᱽᱨᱟᱹ ᱡᱚᱠᱷᱚᱡ ᱜᱚᱸᱜᱷᱟ ᱯᱤᱴᱷᱟᱹ ᱵᱚᱱ ᱡᱚᱢ ᱠᱟᱜᱼᱟ, ᱢᱮᱱᱠᱷᱟᱱ ᱱᱤᱛᱚᱜ ᱡᱩᱫᱤ ᱢᱮᱱ ᱠᱷᱟᱱ, "ᱦᱮᱸ, ᱱᱚᱣᱟ ᱜᱚᱸᱜᱷᱟ ᱯᱤᱴᱷᱟᱹ ᱫᱚ ᱪᱤᱞᱤ ᱠᱚᱠᱚ ᱡᱚᱢᱮᱫ ᱠᱚᱣᱟ ᱩᱱᱠᱩ ᱤᱭᱟᱹ ᱠᱚ?" ᱚᱱᱠᱟ ᱜᱚᱲᱚᱢ ᱜᱤᱫᱽᱨᱟᱹ ᱠᱚᱫᱚ, ᱟᱵᱚᱱ ᱜᱤᱫᱽᱨᱟᱹ ᱠᱚ ᱡᱟᱦᱟᱸ ᱛᱤᱱᱟᱹᱜ ᱡᱩᱫᱤ ᱠᱚ ᱢᱮᱱᱟ, "ᱦᱮᱸ, ᱱᱩᱠᱩ ᱫᱚᱠᱚ ᱪᱤᱞᱤ ᱠᱟᱱᱟ ᱠᱚ, ᱱᱩᱠᱩ ᱠᱚ ᱪᱮᱫ ᱠᱚ ᱡᱚᱢ ᱠᱚᱣᱟ?" ᱚᱱᱟ ᱡᱤᱱᱤᱥ ᱦᱚᱸ ᱡᱩᱫᱤ ᱦᱮᱡ ᱮᱱ ᱠᱷᱟᱱ ᱜᱮ ᱛᱟᱵᱚ ᱟᱵᱚ ᱥᱚᱢᱟᱡᱽ ᱮᱢ ᱟᱹᱲᱤᱥᱟᱜ ᱠᱟᱱᱟ, ᱚᱱᱟ ᱫᱚ ᱵᱷᱟᱹᱵᱤ ᱢᱮ᱾ ᱚᱸᱰᱮ ᱠᱷᱚᱱᱟᱜ ᱦᱮᱡ, ᱚᱱᱟ ᱢᱮᱱᱛᱮ ᱡᱮ ᱵᱟᱹᱧ ᱢᱮᱛᱟᱢ ᱠᱟᱱᱟ ᱡᱮ ᱟᱵᱚ ᱫᱚ ᱚᱸᱰᱮ ᱠᱷᱚᱱᱟᱜ ᱵᱚᱱ ᱨᱟᱠᱟᱵ ᱨᱮ ᱟᱫᱚ ᱜᱚᱸᱜᱷᱟ ᱯᱤᱴᱷᱟᱹ ᱜᱮᱵᱚᱱ ᱡᱚᱢᱟ, ᱢᱟᱱᱮ ᱠᱚᱜ ᱜᱮᱵᱚᱱ ᱡᱚᱢ ᱠᱚᱣᱟ, ᱩᱱᱠᱩ ᱜᱩᱰᱩ ᱜᱮᱵᱚᱱ ᱡᱚᱢ ᱠᱚᱣᱟ, ᱚᱱᱟ ᱫᱚ ᱵᱟᱹᱧ ᱢᱮᱱᱮᱜᱼᱟ᱾ ᱢᱤᱫᱴᱤᱡ ᱢᱮᱱ ᱨᱮᱱᱟᱜ ᱤᱧᱟᱹᱜ ᱩᱫᱽᱫᱮᱥᱥᱚ ᱛᱤᱧ ᱦᱩᱭᱩᱜ ᱠᱟᱱᱟ ᱱᱚᱣᱟ ᱡᱮ ᱢᱤᱫᱴᱤᱡ ᱟᱵᱚ ᱵᱷᱤᱛᱨᱤ ᱨᱮ ᱠᱳᱚᱯᱟᱨᱮᱥᱚᱱ, ᱥᱟᱢᱚᱧᱡᱚᱥᱥᱚ᱾ ᱚᱱᱟ ᱫᱚ ᱪᱮᱫ ᱡᱮ ᱡᱟᱦᱟᱸᱭ ᱜᱮ ᱡᱟᱦᱟᱸ ᱛᱤᱱᱟᱹᱜ ᱢᱟᱨᱟᱝ ᱢᱟᱨᱟᱝ ᱤᱧᱡᱤᱱᱤᱭᱟᱨ, ᱰᱚᱠᱴᱚᱨ, ᱡᱟᱦᱟᱸᱭ ᱜᱮ IAS, OAS, ᱡᱟᱦᱟᱸ ᱜᱮᱵᱚᱱ ᱦᱩᱭ ᱠᱚᱜ, ᱡᱚᱛᱚ ᱦᱚᱲ ᱡᱚᱛᱚ ᱦᱚᱲᱟᱜ ᱯᱨᱚᱯᱷᱮᱥᱚᱱ ᱠᱮ ᱥᱚᱢᱢᱟᱱ ᱮᱢ ᱠᱟᱛᱮ, ᱡᱚᱛᱚ ᱦᱚᱲ ᱠᱮ ᱥᱚᱢᱢᱟᱱ ᱮᱢ ᱠᱟᱛᱮ, ᱟᱵᱚ ᱟᱵᱚ ᱵᱷᱤᱛᱨᱤ ᱨᱮ ᱡᱟᱦᱟᱸ ᱪᱮ ᱢᱟᱱᱮ ᱜᱟᱞᱚᱪ, ᱡᱟᱦᱟᱸ ᱪᱮ ᱢᱤᱫᱴᱤᱡ ᱱᱤᱛᱚᱜ ᱠᱷᱟᱨᱟᱯ ᱠᱟᱛᱷᱟᱧ ᱢᱮᱱ ᱧᱚᱜᱟ ᱛᱟᱵᱚ, ᱢᱚᱱᱮ ᱨᱮ ᱠᱚᱥᱴᱚ ᱞᱮᱠᱟᱱ ᱠᱟᱛᱷᱟᱧ ᱢᱮᱱ ᱧᱚᱜᱟᱹᱧ, ᱟᱹᱲᱤᱥᱚᱜ ᱞᱮᱠᱟᱱ ᱠᱟᱛᱷᱟᱧ ᱢᱮᱱ ᱧᱚᱜᱟᱹᱧ᱾ ᱵᱟᱡᱟᱨ ᱠᱚᱨᱮ, ᱡᱟᱦᱟᱸ ᱵᱟᱡᱟᱨ ᱨᱮᱜᱮ ᱟᱹᱰᱤᱜᱟᱱ ᱚᱱᱠᱟ ᱚᱱᱠᱟ ᱯᱨᱟᱭ ᱵᱟᱡᱟᱨ ᱨᱮᱜᱮ ᱱᱤᱛᱚᱜ ᱛᱟᱵᱚ ᱟᱵᱚᱣᱟᱜ ᱢᱤᱫᱴᱤᱡ ᱥᱟᱱᱛᱟᱲ ᱠᱚᱣᱟᱜ ᱵᱤᱨ ᱥᱳᱲᱮ ᱦᱩᱭᱩᱜ ᱠᱟᱱᱟ᱾ ᱵᱤᱨ ᱥᱳᱲᱮ ᱨᱮᱱᱟᱜ ᱩᱫᱽᱫᱮᱥᱥᱚ ᱫᱚ ᱱᱚᱣᱟ ᱠᱟᱱᱟ ᱡᱮ ᱢᱟᱱᱮ ᱟᱵᱚ ᱥᱟᱱᱛᱟᱲ ᱥᱳᱥᱟᱭᱴᱤ ᱨᱮᱱᱟᱜ ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱦᱩᱱᱟᱹᱝ ᱚᱸᱰᱮ ᱫᱚ ᱢᱤᱫᱴᱤᱡ ᱢᱟᱱᱮ ᱟᱞᱳᱪᱚᱱᱟ ᱞᱟᱹᱠᱛᱤᱭᱟᱱᱟ᱾ ᱟᱵᱚ ᱫᱚᱵᱚᱱ ᱪᱤᱞᱤ ᱠᱟᱱᱟ, ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱪᱮᱫ ᱠᱟᱱᱟ, ᱚᱱᱟ ᱨᱮᱱᱟᱜ ᱢᱤᱫᱴᱤᱡ ᱜᱟᱞᱚᱪ ᱦᱩᱭᱩᱜ ᱞᱟᱹᱠᱛᱤ᱾ ᱚᱱᱟ ᱨᱮᱱᱟᱜ ᱜᱟᱞᱚᱪ ᱵᱟᱝ ᱦᱩᱭ ᱠᱟᱛᱮ ᱟᱵᱚ ᱡᱟᱦᱟᱸ ᱨᱮᱜᱮ ᱪᱟᱹᱠᱨᱤᱭᱟ ᱦᱚᱲ ᱠᱚ ᱡᱟᱦᱟᱸᱭ ᱵᱟᱡᱟᱨ ᱨᱮᱜᱮ ᱵᱚᱱ ᱢᱤᱫᱩᱜ ᱠᱟᱱᱟ ᱵᱚᱱ, ᱵᱤᱨ ᱥᱳᱲᱮ ᱵᱚᱱ ᱠᱚᱨᱟᱣᱮᱫᱼᱟ, ᱚᱱᱟ ᱵᱟᱝ ᱜᱟᱞᱚᱪ ᱠᱟᱛᱮ ᱟᱵᱚ ᱫᱚ ᱩᱲᱤᱭᱟᱹ ᱛᱮ ᱚᱸᱰᱮ ᱫᱚᱵᱚᱱ ᱵᱷᱟᱥᱚᱬᱮᱜᱼᱟ, ᱩᱲᱤᱭᱟᱹ ᱛᱮᱵᱚᱱ ᱨᱚᱯᱚᱲ ᱠᱟᱱᱟ᱾ ᱩᱲᱤᱭᱟᱹ ᱛᱮᱵᱚᱱ ᱨᱚᱯᱚᱲ ᱞᱮᱱᱠᱷᱟᱱ ᱟᱵᱚᱣᱟᱜ ᱡᱟᱦᱟᱸ ᱡᱤᱱᱤᱥ ᱪᱮ ᱢᱟᱱᱮ ᱟᱵᱚᱣᱟᱜ ᱢᱤᱫᱩᱜ ᱨᱮᱱᱟᱜ, ᱫᱩᱯᱲᱩᱵ ᱨᱮᱱᱟᱜ, ᱫᱩᱯᱲᱩᱵ ᱛᱮᱫ ᱛᱟᱵᱚ, ᱟᱵᱚᱣᱟᱜ ᱢᱤᱴᱤᱝ ᱛᱮᱫ ᱛᱟᱵᱚ ᱚᱸᱰᱮ ᱫᱚ ᱥᱟᱨᱛᱷᱚᱠ ᱫᱚ ᱵᱟᱝ ᱦᱩᱭᱩᱜ ᱠᱟᱱ ᱞᱮᱠᱟ ᱵᱩᱡᱷᱟᱹᱜ ᱠᱟᱱᱟ᱾ ᱪᱮᱫ ᱞᱮᱠᱟᱨᱮ? ᱟᱵᱚᱣᱟᱜ ᱥᱳᱥᱟᱭᱴᱤ ᱨᱮᱱᱟᱜ ᱚᱸᱰᱮ ᱵᱟᱝ ᱯᱨᱚᱛᱤᱯᱷᱚᱞᱚᱱ ᱠᱟᱛᱮ ᱮᱴᱟᱜ ᱥᱳᱥᱟᱭᱴᱤ ᱚᱸᱰᱮ ᱵᱚᱱ ᱟᱹᱜᱩᱭᱟ᱾ ᱪᱮᱫ ᱞᱮᱠᱟ ᱨᱚᱲ ᱠᱟᱱᱟ ᱵᱚᱱ ᱪᱷᱟᱹᱛᱤᱠ ᱛᱮ, ᱚᱲᱟᱜ ᱨᱮᱫᱚ ᱡᱟᱦᱟᱱᱟᱜ ᱛᱮᱜᱮ ᱵᱚᱱ ᱨᱚᱲ ᱠᱮᱫ, ᱩᱲᱤᱭᱟ, ᱤᱝᱞᱤᱥ, ᱦᱤᱱᱫᱤ, ᱵᱟᱝᱞᱟ, ᱡᱟᱦᱟᱱᱟᱜ ᱛᱮᱜᱮ ᱵᱚᱱ ᱨᱚᱲ ᱠᱮᱫ, ᱢᱮᱱᱠᱷᱟᱱ ᱟᱵᱚ ᱢᱤᱫ ᱴᱷᱮᱱ, ᱟᱵᱚ ᱥᱳᱥᱟᱭᱴᱤ ᱨᱮᱱ ᱡᱮᱛᱮ ᱵᱚᱱ ᱢᱤᱫᱩᱜ ᱠᱟᱱᱟ ᱵᱚᱱ, ᱢᱤᱫ ᱴᱷᱮᱱ ᱵᱚᱱ ᱦᱤᱡᱩᱜ ᱠᱟᱱᱟ, ᱢᱟᱱᱮ ᱫᱚ ᱟᱵᱚ ᱥᱳᱥᱟᱭᱴᱤ ᱨᱮᱱᱟᱜ ᱜᱮ ᱡᱚᱛᱚᱣᱟᱜ ᱚᱸᱰᱮ ᱫᱚ ᱦᱩᱱᱟᱹᱝ ᱢᱟᱱᱮ ᱞᱟᱭᱼᱞᱟᱠᱪᱟᱨ ᱡᱚᱛᱚᱣᱟᱜ ᱚᱸᱰᱮ ᱫᱚ ᱫᱮᱠᱷᱟᱣ ᱞᱟᱹᱠᱛᱤ ᱠᱟᱱᱟ᱾ ᱛᱚᱵᱮ ᱮᱱᱟᱝ ᱥᱮ ᱟᱵᱚ ᱦᱤᱡᱩᱜ ᱠᱟᱱ ᱯᱤᱲᱦᱤ ᱠᱚ ᱢᱮᱱᱟ, ᱟᱞᱮᱭᱟᱜ ᱫᱚ ᱱᱚᱣᱟ ᱛᱟᱞᱮ ᱟᱞᱮᱭᱟᱜ ᱯᱚᱨᱚᱢᱯᱚᱨᱟ, ᱱᱚᱣᱟ ᱛᱟᱞᱮ ᱟᱞᱮᱭᱟᱜ ᱨᱚᱲ ᱞᱟᱸᱫᱽ, ᱱᱚᱣᱟ ᱛᱟᱞᱮ ᱟᱞᱮᱭᱟᱜ ᱮᱱᱮᱡ ᱥᱮᱨᱮᱧ᱾ ᱚᱱᱟ ᱡᱩᱫᱤ ᱵᱟᱭ ᱦᱩᱭᱩᱜ ᱠᱟᱱ ᱠᱷᱟᱱ ᱚᱠᱟᱨᱮ ᱛᱟᱵᱚ ᱟᱵᱚᱣᱟᱜ ᱚᱱᱟ ᱥᱟᱨᱛᱷᱚᱠ ᱚᱠᱟᱨᱮ ᱦᱩᱭᱩᱜ ᱠᱟᱱᱟ? ᱡᱟᱦᱟᱸ ᱪᱮ ᱢᱟᱱᱮ ᱪᱮᱫ ᱢᱩᱞᱞᱚᱦᱤᱱᱚ, ᱡᱟᱦᱟᱸ ᱪᱮ ᱵᱤᱨ ᱥᱳᱲᱮ ᱛᱟᱵᱚ ᱢᱩᱞᱞᱚᱦᱤᱱᱚᱜ ᱠᱟᱱᱟ᱾ ᱟᱨ ᱚᱸᱰᱮ ᱠᱷᱚᱱᱟᱜ ᱟᱨᱦᱚᱸ ᱢᱤᱫᱴᱤᱡ ᱡᱤᱱᱤᱥ ᱟᱨᱦᱚᱸᱧ ᱢᱮᱱ ᱡᱟᱹᱥᱛᱤᱭᱟᱹᱧ, ᱡᱟᱦᱟᱸ ᱪᱮ ᱵᱟᱡᱟᱨ ᱠᱚᱨᱮ ᱦᱚᱸ ᱛᱟᱵᱚ ᱱᱚᱝᱠᱟ ᱡᱤᱱᱤᱥ ᱦᱚᱸ ᱢᱤᱢᱤᱫᱴᱤᱡ ᱡᱟᱭᱜᱟ ᱨᱮ ᱧᱮᱞᱚᱜᱼᱟ, ᱥᱟᱱᱛᱟᱲ ᱠᱚ ᱢᱤᱫᱚᱜ ᱟᱵᱚᱱ, ᱢᱟᱱᱮ ᱢᱤᱫᱴᱤᱡ ᱢᱟᱱᱮ ᱥᱮᱬᱟ ᱪᱟᱹᱠᱨᱤ ᱡᱟᱦᱟᱸᱭ ᱠᱚ ᱪᱟᱹᱠᱨᱤ ᱠᱟᱱᱟ ᱠᱚ, ᱩᱱᱠᱩ ᱢᱤᱫᱴᱤᱡ ᱜᱳᱥᱴᱤᱜ ᱠᱟᱱᱟ ᱠᱚ, ᱟᱨ ᱦᱩᱰᱤᱧ ᱠᱚ ᱪᱟᱹᱠᱨᱤ ᱠᱚ, ᱩᱱᱠᱩ ᱠᱚ ᱢᱤᱫᱴᱤᱡ ᱜᱳᱥᱴᱤᱜ ᱠᱟᱱᱟ᱾ ᱢᱮᱱ ᱨᱮᱱᱟᱜ ᱩᱫᱽᱫᱮᱥᱥᱚ ᱫᱚ ᱱᱚᱣᱟ ᱡᱮ ᱡᱟᱦᱟᱸ ᱚᱯᱷᱤᱥᱚᱨ ᱜᱨᱮᱰ ᱠᱚ, ᱚᱯᱷᱤᱥᱚᱨ ᱜᱨᱮᱰ ᱫᱚᱠᱚ ᱦᱩᱭᱩᱜ ᱠᱟᱱᱟ ᱟᱠᱚ, ᱟᱞᱮ ᱫᱚᱞᱮ ᱚᱯᱷᱤᱥᱚᱨ ᱠᱟᱱᱟ, ᱟᱠᱚᱣᱟᱜ ᱢᱤᱫᱴᱤᱡ ᱛᱟᱠᱚ ᱜᱳᱥᱴᱤ ᱦᱩᱭᱩᱜ ᱠᱟᱱᱟ᱾ ᱞᱟᱛᱟᱨ ᱯᱟᱦᱪᱚ ᱨᱮᱱ ᱡᱟᱦᱟᱸᱭ ᱠᱚ ᱦᱩᱭᱩᱜ ᱠᱟᱱᱟ, ᱩᱱᱠᱩ ᱫᱚ ᱞᱟᱛᱟᱨ ᱯᱟᱦᱪᱚ ᱨᱮᱱ, ᱩᱱᱠᱩᱣᱟᱜ ᱢᱟ ᱛᱟᱠᱚ ᱚᱱᱮ ᱢᱮᱱᱠᱷᱟᱱ ᱚᱠᱚᱭ ᱫᱚ ᱯᱤᱭᱚᱱ ᱫᱚ, ᱚᱠᱚᱭ ᱫᱚ ᱠᱞᱟᱨᱠ ᱫᱚ, ᱩᱱᱠᱩ ᱢᱤᱫᱴᱤᱡ ᱜᱳᱥᱴᱷᱤ ᱦᱩᱭᱩᱜ ᱠᱟᱱᱟ᱾ ᱢᱟᱱᱮ ᱡᱟᱦᱟᱸᱭ ᱚᱯᱷᱤᱥᱟᱨ ᱠᱷᱚᱱ ᱞᱟᱛᱟᱨ ᱜᱨᱮᱰ ᱨᱮ, ᱩᱱᱠᱩᱣᱟᱜ ᱢᱤᱫᱴᱤᱡ ᱜᱳᱥᱴᱷᱤ ᱦᱩᱭᱩᱜ ᱠᱟᱱᱟ᱾ ᱚᱱᱮ ᱚᱱᱟ ᱡᱮ ᱟᱞᱮ ᱫᱚᱞᱮ ᱚᱯᱷᱤᱥᱟᱨ ᱠᱟᱱᱟ, ᱱᱩᱠᱩ ᱫᱚᱠᱚ ᱯᱤᱭᱚᱱ ᱠᱟᱱᱟ, ᱱᱩᱠᱩ ᱫᱚᱠᱚ ᱠᱞᱟᱨᱠ ᱠᱟᱱᱟ, ᱚᱱᱟ ᱡᱤᱱᱤᱥ ᱡᱩᱫᱤ ᱦᱩᱭᱱᱟ, ᱮᱱᱠᱷᱟᱱ ᱵᱟᱡᱟᱨ ᱨᱮ ᱡᱚᱠᱷᱚᱱ ᱱᱚᱣᱟ ᱦᱩᱭᱩᱜ ᱠᱟᱱᱟ, ᱟᱹᱛᱩ ᱥᱩᱨ ᱨᱮ ᱪᱮᱫ ᱞᱮᱠᱟ ᱨᱮ ᱵᱟᱭ ᱦᱩᱭᱩᱜᱼᱟ? ᱮᱱᱠᱷᱟᱱ ᱜᱚᱴᱟ ᱨᱮᱜᱮ ᱛᱟᱵᱚ ᱟᱵᱚ ᱢᱟ ᱚᱱᱮ ᱚᱱᱠᱟ ᱛᱮ ᱟᱹᱛᱩ ᱫᱤᱥᱚᱢ ᱠᱷᱚᱱᱟᱜ ᱜᱮ ᱟᱵᱚ ᱫᱚ ᱮᱱᱠᱷᱟᱱ ᱢᱟ ᱰᱟᱹᱱ ᱱᱟᱡᱚᱢ ᱠᱷᱚᱱᱟᱜ ᱟᱵᱚ ᱵᱚᱱ ᱵᱤᱯᱚᱫ ᱮᱱᱟ᱾ ᱟᱹᱛᱩ ᱫᱤᱥᱚᱢ ᱰᱟᱹᱦᱲᱤ ᱠᱚ ᱮᱢᱟᱱ ᱫᱚ ᱡᱟᱦᱟᱸ ᱛᱤᱱᱟᱹᱜ ᱩᱱᱠᱩ ᱠᱚ ᱵᱤᱯᱚᱫᱟ, ᱚᱱᱟ ᱠᱷᱚᱱᱟᱜ ᱟᱵᱚ ᱫᱚ ᱥᱤᱠᱠᱷᱤᱛ ᱰᱟᱹᱦᱲᱤ ᱦᱤᱥᱟᱹᱵ ᱵᱚᱱ ᱦᱩᱭᱩᱜ ᱠᱟᱱᱟ᱾ ᱥᱤᱠᱠᱷᱟ ᱥᱚᱵᱷᱭᱚᱛᱟ ᱨᱮᱱᱟᱜ ᱟᱵᱚ ᱥᱤᱠᱠᱷᱤᱛ ᱰᱟᱹᱦᱲᱤ᱾ ᱟᱨ ᱚᱱᱮ ᱚᱱᱟ ᱫᱚ ᱦᱩᱭᱩᱜ ᱠᱟᱱᱟ ᱟᱹᱰᱤ ᱢᱟᱨᱟᱝ ᱚᱱᱟ ᱡᱮ ᱡᱟᱦᱟᱸ ᱪᱮ ᱢᱟᱱᱮ ᱢᱤᱫᱴᱤᱡ ᱥᱚᱵᱷᱭᱚᱛᱟ ᱞᱟᱹᱜᱤᱫ ᱦᱤᱥᱟᱹ ᱥᱩᱭᱟᱹ ᱫᱚ ᱛᱤᱱᱟᱹᱜ ᱢᱟᱨᱟᱝ ᱢᱟᱱᱮ ᱯᱚᱨᱚᱢᱟᱬᱩ ᱵᱳᱢᱟ ᱠᱷᱚᱱᱟᱜ ᱦᱚᱸ ᱢᱤᱫᱴᱤᱡ ᱢᱟᱱᱮ ᱟᱨᱦᱚᱸ ᱢᱤᱫᱴᱤᱡ ᱢᱟᱨᱟᱛᱢᱚᱠᱚᱜ ᱜᱮᱭᱟ᱾ ᱠᱳᱚᱯᱟᱨᱮᱥᱚᱱ ᱡᱩᱫᱤ ᱵᱟᱭ ᱦᱤᱡᱩᱜᱼᱟ, ᱢᱤᱫᱴᱤᱡ ᱥᱚᱢᱟᱡᱽ ᱫᱚ ᱪᱮᱛᱟᱱ ᱛᱮᱫᱚ ᱛᱤᱥ ᱨᱮᱦᱚᱸ ᱵᱟᱝᱜᱮ ᱨᱟᱠᱟᱵ ᱫᱟᱲᱮᱭᱟᱜᱼᱟᱭ᱾ ᱟᱵᱚ ᱵᱷᱤᱛᱨᱤ ᱨᱮ ᱤᱧᱟᱹᱜ ᱢᱮᱱ ᱱᱤᱛᱚᱜ ᱡᱚᱛᱚ ᱦᱚᱲ, ᱡᱚᱛᱚ ᱥᱚᱢᱟᱡᱽ, ᱟᱵᱚ ᱱᱳ ᱰᱟᱣᱩᱴ ᱟᱹᱛᱩ ᱫᱤᱥᱚᱢ ᱦᱚᱲ ᱵᱟᱠᱚ ᱪᱟᱹᱠᱨᱤ ᱠᱟᱱᱟ ᱠᱚ, ᱩᱱᱠᱩ ᱦᱚᱸ ᱢᱤᱫᱴᱤᱡ ᱡᱟᱦᱟᱸ ᱞᱮᱠᱟ ᱢᱤᱫᱴᱤᱡ ᱠᱚᱱᱴᱨᱳᱵᱷᱟᱨᱥᱤ ᱪᱟᱹᱞᱩᱜ ᱠᱟᱱᱟ, ᱰᱟᱹᱱ ᱫᱚ ᱱᱟᱡᱚᱢ ᱫᱚ ᱮᱢᱟᱱ ᱫᱚ᱾ ᱡᱩᱫᱤ ᱥᱟᱯᱳᱡᱽ ᱡᱟᱦᱟᱸᱭ ᱰᱟᱹᱱ ᱠᱟᱱᱟ, ᱰᱟᱹᱱ ᱵᱤᱨᱫᱟᱹ ᱨᱮᱦᱚᱸ ᱩᱱᱤ ᱦᱚᱸ ᱢᱟᱨᱟᱝ ᱜᱮᱭᱟᱭ ᱟᱡ ᱦᱚᱸ᱾ ᱚᱡᱷᱟ ᱠᱟᱱᱟᱭ, ᱚᱡᱷᱟ ᱵᱤᱨᱫᱟᱹ ᱨᱮᱦᱚᱸ ᱩᱱᱤ ᱦᱚᱸ ᱢᱟᱨᱟᱝ ᱜᱮᱭᱟᱭ᱾ ᱟᱡᱟᱜ ᱡᱟᱭᱜᱟ ᱨᱮᱫᱚ, ᱟᱡᱟᱜ ᱞᱮᱵᱷᱮᱞ ᱛᱮᱫᱚ ᱩᱱᱤ ᱦᱚᱸ ᱢᱟᱨᱟᱝ ᱦᱚᱲ ᱠᱟᱱ ᱜᱮᱭᱟᱭ᱾ ᱚᱱᱟ ᱞᱟᱹᱜᱤᱫ ᱫᱚ ᱩᱱᱤ ᱦᱚᱸ ᱚᱯᱷᱤᱥᱟᱨ ᱠᱟᱱ ᱜᱮᱭᱟᱭ᱾ ᱪᱮᱠᱟᱛᱮ ᱟᱢᱟᱜ ᱡᱩᱫᱤ ᱢᱤᱫᱴᱤᱡ ᱫᱩᱠ ᱟᱡ ᱴᱷᱮᱱ ᱯᱟᱲᱟᱣᱮᱱᱟ, ᱞᱟᱹᱠᱛᱤ ᱟᱡ ᱴᱷᱮᱱ ᱯᱟᱲᱟᱣᱮᱱᱟ, ᱛᱮᱦᱮᱧ ᱡᱟᱦᱟᱸ ᱛᱤᱱᱟᱹᱜ ᱢᱟᱨᱟᱝ ᱚᱯᱷᱤᱥᱟᱨ ᱜᱮᱢ ᱦᱩᱭ ᱠᱚᱜ, ᱡᱟᱦᱟᱸ ᱛᱤᱱᱟᱹᱜ ᱢᱟᱨᱟᱝ ᱚᱯᱷᱤᱥᱟᱨ ᱜᱮᱢ ᱦᱩᱭ ᱠᱚᱜ, ᱟᱹᱛᱩ ᱫᱤᱥᱚᱢ ᱡᱩᱫᱤᱢ ᱥᱮᱱ ᱮᱱᱟᱢ, ᱵᱟᱯᱞᱟ ᱛᱟᱭ, ᱵᱷᱟᱸᱰᱟᱱ ᱛᱟᱭ, ᱩᱭᱦᱟᱹᱨ ᱢᱟ, ᱩᱱ ᱡᱚᱠᱷᱮᱡ ᱪᱮᱫ ᱱᱚᱣᱟ ᱟᱵᱚ ᱚᱸᱰᱮ ᱵᱚᱱ ᱫᱮᱠᱷᱟᱣ ᱫᱟᱲᱮᱭᱟᱜᱼᱟ? ᱡᱟᱦᱟᱸ ᱛᱤᱱᱟᱹᱜ ᱢᱟᱨᱟᱝ ᱦᱚᱲ ᱜᱮᱢ ᱦᱩᱭ ᱠᱚᱜ, ᱥᱟᱶᱛᱟ ᱨᱮᱫᱚ, ᱥᱟᱶᱛᱟ ᱞᱟᱹᱜᱤᱫ ᱛᱮᱫᱚ ᱟᱹᱛᱩ ᱫᱤᱥᱚᱢ ᱦᱚᱲ ᱦᱚᱸᱠᱚ ᱟᱹᱰᱤ ᱢᱟᱨᱟᱝ ᱦᱚᱲ ᱠᱟᱱ ᱜᱮᱭᱟ᱾ ᱥᱟᱶᱛᱟ ᱨᱮᱱᱟᱜ ᱵᱩᱜᱤ ᱟᱨ ᱵᱟᱹᱲᱤᱡ ᱞᱟᱹᱜᱤᱫ ᱛᱮᱫᱚ ᱩᱱᱠᱩ ᱟᱹᱰᱤ ᱢᱟᱨᱟᱝ ᱦᱚᱲ ᱠᱟᱱ ᱜᱮᱭᱟ ᱠᱚ, ᱟᱹᱰᱤ ᱢᱟᱨᱟᱝ ᱩᱭᱦᱟᱹᱨ ᱜᱮ ᱛᱟᱠᱚ᱾ ᱱᱚᱣᱟ ᱞᱮ ᱞᱮᱸᱜᱮᱫ ᱫᱷᱟᱹᱨᱛᱤ ᱯᱩᱨᱤ ᱨᱮ ᱥᱟᱱᱟᱢ ᱠᱚᱜᱮ ᱢᱤᱢᱤᱫᱴᱤᱡ ᱡᱟᱭᱜᱟ ᱨᱮ, ᱢᱤᱢᱤᱫᱴᱤᱡ ᱡᱮ ᱡᱟᱦᱟᱨ ᱦᱚᱲ ᱨᱮᱫᱚ ᱟᱵᱚ ᱜᱮᱵᱚᱱ ᱢᱟᱨᱟᱝ ᱦᱚᱲ ᱠᱟᱱᱟ ᱵᱚᱱ᱾ ᱤᱧᱡᱤᱱᱤᱭᱟᱨᱤᱝ ᱞᱟᱭᱤᱱ ᱨᱮ ᱚᱱᱮ ᱚᱱᱠᱟ ITI ᱠᱷᱚᱱᱟᱜ ᱢᱮᱱᱟᱜᱼᱟ, ITI, diploma, BTech, MTech ᱱᱚᱝᱠᱟ ᱢᱮᱱᱟᱜᱼᱟ᱾ ᱩᱱᱠᱩ ᱡᱟᱦᱟᱸ ᱞᱮᱠᱟ ᱡᱟᱦᱟᱸ ᱞᱟᱭᱤᱱ ᱨᱮ ᱡᱟᱦᱟᱸᱭ ᱜᱮ ᱢᱤᱫᱴᱤᱡ ᱥᱮᱬᱟ, ᱚᱱᱠᱟ ᱜᱮ ᱟᱹᱛᱩ ᱥᱩᱨ ᱨᱮ ᱡᱟᱦᱟᱸᱭ ᱜᱮ ᱚᱱᱠᱟ ᱟᱵᱚ ᱵᱟᱡᱟᱨ ᱨᱮᱢ ᱛᱟᱦᱮᱱᱟ, ᱛᱩᱢᱫᱟᱜ ᱨᱩ ᱦᱚᱸ ᱵᱟᱢ ᱪᱮᱫ ᱠᱟᱜᱼᱟ, ᱪᱚᱲᱪᱩᱲᱤ ᱨᱩ ᱵᱟᱢ ᱪᱮᱫ ᱠᱟᱜᱼᱟ, ᱮᱱᱮᱡ ᱥᱮᱨᱮᱧ ᱵᱟᱢ ᱪᱮᱫ ᱠᱟᱜᱼᱟ, ᱮᱱᱠᱷᱟᱱ ᱟᱵᱚᱣᱟᱜ ᱦᱚᱸ ᱛᱚ ᱢᱤᱫᱴᱤᱡ ᱢᱟᱱᱮ ᱥᱟᱶᱛᱟ ᱞᱟᱹᱜᱤᱫ ᱛᱮ ᱟᱵᱚ ᱦᱚᱸ ᱢᱤᱫᱴᱤᱡ ᱢᱩᱞᱞᱚᱦᱤᱱ ᱦᱚᱲ ᱠᱟᱱ ᱞᱮᱠᱟ ᱜᱮᱵᱚᱱ ᱵᱩᱡᱷᱟᱹᱣ ᱜᱚᱫᱚᱜᱼᱟ᱾ ᱚᱱᱟ ᱪᱤᱠᱟᱹ ᱤᱧᱟᱹᱜ ᱢᱮᱱ ᱫᱚ ᱱᱤᱛᱚᱜ ᱫᱚ ᱡᱚᱛᱚ ᱦᱚᱲ ᱵᱷᱤᱛᱨᱤ ᱨᱮ ᱥᱟᱢᱚᱧᱡᱚᱥᱭᱚ ᱵᱚᱱ ᱟᱹᱜᱩᱭᱟ, ᱛᱚᱵᱮ ᱮᱱᱟᱝ ᱟᱵᱚ ᱥᱟᱶᱛᱟ ᱫᱚ ᱪᱮᱛᱟᱱ ᱛᱮᱵᱚᱱ ᱨᱟᱠᱟᱵ ᱠᱮᱭᱟ᱾ ᱥᱟᱶᱛᱟ ᱨᱮ ᱡᱟᱦᱟᱸᱭ ᱜᱮ ᱞᱟᱛᱟᱨ ᱨᱮ ᱢᱮᱱᱟᱜ ᱟᱠᱟᱫ ᱦᱚᱲ ᱦᱚᱸ ᱪᱮᱛᱟᱱ ᱛᱮᱠᱚ ᱨᱟᱠᱟᱵ ᱠᱮᱭᱟ᱾ ᱟᱨ ᱞᱟᱛᱟᱨ ᱨᱮᱱ ᱦᱚᱲ ᱡᱚᱵ ᱛᱚᱠ ᱪᱮᱛᱟᱱ ᱛᱮ ᱵᱟᱠᱚ ᱨᱟᱠᱟᱵ ᱠᱟᱱᱟ, ᱟᱵᱚ ᱫᱚ ᱥᱟᱱᱛᱟᱲ ᱥᱚᱢᱟᱡᱽ ᱫᱚ ᱱᱤᱛᱚᱜ ᱡᱚᱛᱚ ᱦᱚᱲ ᱜᱮ ᱟᱵᱚ ᱵᱚᱱ ᱵᱷᱟᱹᱵᱤᱭᱮᱫ ᱜᱮᱭᱟ ᱥᱮ, ᱱᱚᱣᱟ ᱢᱤᱫᱴᱤᱡ ᱢᱟᱱᱮ ᱡᱟᱹᱛᱤ ᱵᱷᱮᱫ ᱫᱚ ᱵᱟᱹᱱᱩᱜᱼᱟ ᱢᱮᱱᱛᱮ, ᱠᱤᱱᱛᱩ ᱡᱟᱹᱛᱤ ᱵᱷᱮᱫ ᱫᱚ ᱯᱩᱨᱟᱹ ᱯᱚᱨᱤᱢᱟᱱ ᱨᱮᱜᱮ ᱢᱮᱱᱟᱜ ᱟᱠᱟᱫᱼᱟ᱾ ᱥᱟᱢᱱᱟ ᱨᱮ ᱵᱟᱠᱚ ᱢᱮᱛᱟ ᱵᱚᱱ ᱠᱟᱱᱟ, ᱠᱤᱱᱛᱩ ᱥᱟᱢᱱᱟ ᱨᱮ ᱢᱤᱢᱤᱫᱴᱤᱡ ᱡᱟᱭᱜᱟ ᱛᱮᱠᱚ ᱢᱮᱱ ᱜᱮᱭᱟ ᱠᱚ᱾ ᱚᱱᱮ ᱠᱚ ᱢᱮᱱ, ᱪᱟᱹᱠᱨᱤ ᱦᱚᱲ ᱠᱚ ᱢᱮᱱᱫᱟ, "ᱟᱯᱮᱭᱟᱜ ᱨᱤᱡᱟᱨᱵᱷᱮᱥᱚᱱ ᱢᱮᱱᱟᱜᱼᱟ, ᱟᱯᱮ ᱦᱟᱱᱟ ᱪᱟᱞᱟᱜ ᱯᱮ ᱥᱮ ᱱᱟᱣᱟ ᱪᱟᱞᱟᱜ ᱯᱮ, ᱱᱚᱰᱮ ᱫᱚ ᱪᱮᱫᱟᱜ ᱯᱮ ᱦᱮᱡ ᱟᱠᱟᱱᱟ? ᱱᱚᱣᱟ ᱫᱚ ᱵᱟᱹᱜᱤᱭᱟᱜ ᱯᱮ ᱥᱮ ᱦᱟᱱᱠᱟ ᱵᱮᱥ ᱵᱮᱥ ᱪᱟᱹᱠᱨᱤ ᱟᱨᱦᱚᱸ ᱢᱮᱱᱟᱜᱼᱟ, ᱚᱱᱟ ᱪᱟᱹᱠᱨᱤ ᱨᱮ ᱵᱟᱯᱮ ᱪᱟᱞᱟᱜ ᱠᱟᱱᱟ, ᱱᱚᱣᱟ ᱪᱟᱹᱠᱨᱤ ᱪᱮᱫᱟᱜ ᱯᱮ ᱦᱚᱨᱚ ᱟᱠᱟᱫᱼᱟ? ᱱᱟᱥᱮ ᱚᱞᱚᱜ ᱢᱮᱥᱮ, ᱨᱤᱡᱟᱨᱵᱷᱮᱥᱚᱱ ᱛᱟᱢ ᱢᱮᱱᱟᱜᱼᱟ, ᱯᱟᱨᱟ ᱟᱨᱦᱚᱸ ᱢᱤᱫᱴᱤᱡ ᱵᱮᱥ ᱚᱯᱷᱤᱥᱟᱨ ᱡᱟᱭᱜᱟ ᱛᱟᱢ ᱢᱮᱱᱟᱜᱼᱟ᱾" ᱮᱱᱠᱷᱟᱱ ᱪᱮᱫ ᱪᱮᱠᱟ? ᱡᱟᱦᱟᱱ ᱪᱟᱹᱠᱨᱤᱧ ᱧᱟᱢ ᱠᱮᱫ ᱦᱚᱲ ᱪᱮᱫ ᱪᱮᱠᱟ ᱚᱱᱟ ᱠᱟᱛᱷᱟ ᱠᱚ ᱢᱮᱛᱟᱢ ᱠᱟᱱᱟ? ᱢᱤᱫᱴᱮᱱ ᱵᱷᱮᱫᱚ ᱵᱷᱟᱵᱚ, ᱡᱟᱹᱛᱤ ᱵᱷᱮᱫᱚ ᱢᱮᱱᱟᱜᱼᱟ ᱢᱮᱱᱛᱮ ᱛᱮᱦᱮᱧ ᱚᱱᱟ ᱠᱟᱛᱷᱟ ᱠᱚ ᱢᱮᱛᱟ ᱵᱚᱱ ᱠᱟᱱᱟ ᱠᱚ᱾ ᱚᱱᱟ ᱠᱟᱛᱷᱟ ᱡᱩᱫᱤ ᱵᱟᱭ ᱛᱟᱦᱮᱸ ᱠᱚᱜᱼᱟ, ᱛᱮ ᱱᱚᱣᱟ, ᱚᱱᱟ ᱡᱤᱱᱤᱥ ᱡᱩᱫᱤ ᱵᱟᱭ ᱦᱤᱡᱩᱜᱼᱟ, ᱵᱟᱭ ᱛᱟᱦᱮᱱᱟ, ᱱᱚᱣᱟ ᱡᱤᱱᱤᱥ ᱦᱚᱸ ᱢᱮᱱ ᱫᱚ ᱛᱤᱥ ᱨᱮᱦᱚᱸ ᱵᱟᱠᱚ ᱢᱮᱛᱟᱜᱼᱟ᱾ ᱱᱚᱝᱠᱟᱱ ᱡᱤᱱᱤᱥ ᱦᱚᱸ ᱡᱩᱫᱤ ᱦᱩᱭᱩᱜᱼᱟ, ᱱᱚᱣᱟ ᱡᱤᱱᱤᱥ ᱨᱮᱱᱟᱜ ᱞᱚᱯ ᱞᱟᱹᱜᱤᱫ ᱛᱮ ᱠᱷᱟᱱ, ᱵᱤᱞᱚᱯ ᱞᱟᱹᱜᱤᱫ ᱛᱮ ᱠᱷᱟᱱ, ᱟᱵᱚ ᱫᱚ ᱟᱵᱚ ᱵᱷᱤᱛᱨᱤ ᱨᱮ, ᱟᱹᱛᱩ ᱫᱤᱥᱚᱢ, ᱵᱟᱡᱟᱨ ᱨᱮ, ᱟᱡᱟᱨ ᱨᱮ, ᱡᱚᱛᱚ ᱦᱚᱲ ᱜᱮ ᱟᱵᱚ ᱵᱷᱤᱛᱨᱤ ᱨᱮ ᱥᱟᱢᱚᱧᱡᱚᱥᱥᱚ ᱡᱩᱫᱤ ᱵᱟᱭ ᱦᱮᱡ ᱟᱠᱟᱱᱟ, ᱛᱤᱥ ᱨᱮᱦᱚᱸ ᱵᱟᱝᱵᱚᱱ ᱰᱮᱵᱷᱞᱚᱯ ᱠᱮᱭᱟ᱾ ᱨᱮᱸᱜᱮᱡᱟᱭ, ᱱᱤᱫᱷᱟᱹᱱᱟᱭ, ᱟᱹᱛᱩ ᱫᱤᱥᱚᱢ ᱨᱮ ᱢᱮᱱᱟᱜ ᱟᱠᱟᱫ ᱠᱚᱣᱟ ᱢᱮᱱᱛᱮ ᱩᱱᱠᱩ ᱦᱚᱸ ᱦᱩᱰᱤᱧ ᱫᱚ ᱵᱟᱵᱚᱱ ᱵᱷᱟᱹᱵᱤ ᱠᱚᱣᱟ᱾ ᱩᱱᱠᱩᱣᱟᱜ ᱦᱚᱸ ᱢᱤᱫ ᱫᱤᱱ ᱟᱵᱚ ᱞᱟᱹᱜᱤᱫ ᱡᱚᱨᱩᱨᱤ ᱢᱮᱱᱟᱜ ᱜᱮᱭᱟ᱾ ᱩᱱᱠᱩ ᱵᱟᱝᱠᱷᱟᱱ ᱟᱵᱚ ᱢᱤᱫᱴᱤᱡ ᱠᱟᱹᱢᱤ ᱵᱟᱝᱵᱚᱱ ᱯᱩᱨᱟᱹᱣ ᱫᱟᱲᱮᱭᱟᱜᱼᱟ᱾ ᱪᱮᱫ ᱪᱮᱠᱟᱭᱮᱱ ᱠᱷᱟᱱ ᱩᱱᱠᱩ ᱢᱮᱛᱟ ᱠᱚᱣᱟ, ᱦᱤᱡᱩᱜ ᱥᱮᱱᱚᱜ ᱠᱚᱨᱮ ᱚᱱᱛᱚᱛᱚ ᱢᱤᱫᱴᱤᱡ ᱡᱤᱱᱤᱥ ᱜᱮ, ᱪᱮᱞᱮ ᱵᱟᱹᱵᱩ, ᱪᱮᱞᱮ ᱫᱟᱫᱟ, ᱱᱟᱯᱟᱭ ᱜᱮ ᱪᱮ ᱵᱟᱝ ᱜᱮ, ᱵᱩᱜᱤ ᱵᱟᱹᱲᱤᱡ ᱠᱟᱛᱷᱟ, ᱪᱟᱥ ᱫᱚ ᱮᱢᱟᱱ ᱫᱚᱵᱚᱱ ᱠᱩᱞᱤ ᱠᱮᱫ ᱠᱚᱣᱟ, ᱤᱱᱟᱹ ᱜᱮ ᱛᱟᱠᱚ ᱟᱠᱚ ᱫᱚ ᱨᱟᱹᱥᱠᱟᱹ, ᱟᱨ ᱪᱮᱫ ᱦᱚᱸ ᱵᱟᱹᱱᱩᱜ ᱟᱹᱱᱤᱡ ᱨᱟᱹᱥᱠᱟᱹ᱾ ᱤᱱᱟᱹ ᱠᱷᱟᱱ ᱜᱮ ᱟᱹᱰᱤ ᱨᱟᱹᱥᱠᱟᱹ ᱠᱚ ᱵᱩᱡᱷᱟᱹᱣᱟ, ᱵᱟᱝ ᱩᱱᱤ ᱦᱚᱲ ᱫᱚ ᱡᱟᱦᱟᱸ ᱟᱹᱰᱤ ᱱᱟᱯᱟᱭᱟᱭ, ᱤᱱᱟᱹ ᱠᱷᱟᱱ ᱜᱮᱠᱚ ᱛᱩᱞ ᱤᱫᱤ ᱵᱚᱱᱟ᱾ ᱚᱱᱮ ᱚᱱᱠᱟᱱ ᱡᱤᱱᱤᱥ ᱜᱮ ᱡᱟᱦᱟᱸ ᱪᱮ ᱢᱟᱱᱮ ᱚᱱᱟ ᱠᱷᱟᱹᱛᱤᱨ ᱟᱨ ᱚᱱᱟ ᱠᱷᱚᱱᱟᱜ ᱢᱟᱲᱟᱝ ᱨᱮ ᱡᱩᱫᱤ ᱚᱱᱮ ᱢᱮᱱᱠᱷᱟᱱ ᱡᱟᱦᱟᱸᱭ ᱜᱮ ᱡᱟᱦᱟᱸ ᱛᱤᱱᱟᱹᱜ ᱡᱟᱦᱟᱸ ᱨᱮᱜᱮ ᱢᱟᱨᱟᱝ ᱵᱩᱨᱩ, ᱡᱟᱦᱮᱨ ᱟᱭᱳ, ᱜᱩᱨᱩ ᱜᱚᱢᱠᱮ, ᱵᱷᱚᱸᱡᱽ ᱵᱤᱨ ᱥᱩᱱᱟᱨᱟᱢ ᱥᱚᱨᱮᱱ, ᱱᱩᱠᱩ ᱡᱩᱫᱤ ᱵᱟᱵᱚᱱ ᱩᱭᱦᱟᱹᱨ ᱠᱚᱣᱟ, ᱛᱤᱥ ᱨᱮᱦᱚᱸ ᱛᱟᱵᱚ ᱟᱵᱚ ᱱᱚᱣᱟ ᱡᱤᱱᱤᱥ ᱫᱚ ᱵᱟᱝᱜᱮ ᱥᱟᱦᱟᱜ᱾ ᱢᱚᱱᱮ ᱠᱷᱚᱱᱟᱜ ᱦᱤᱥᱟᱹ ᱥᱩᱭᱟᱹ ᱪᱮ ᱰᱟᱹᱱ ᱱᱟᱡᱚᱢ ᱪᱮ ᱜᱩᱱ ᱵᱤᱨᱫᱟᱹ ᱫᱚ ᱛᱤᱥ ᱨᱮᱦᱚᱸ ᱵᱟᱝ ᱥᱟᱦᱟᱜᱼᱟ᱾ ᱥᱟᱶᱛᱮ ᱟᱨᱦᱚᱸᱧ ᱢᱮᱱᱟᱹᱧ ᱛᱟᱵᱚ, ᱡᱩᱫᱤ ᱟᱵᱚ ᱪᱟᱹᱠᱨᱤ ᱟᱠᱟᱫ, ᱱᱚᱠᱨᱤ ᱟᱠᱟᱫ ᱦᱚᱲ ᱠᱚᱫᱚ ᱡᱟᱦᱟᱸᱭ ᱜᱮ ᱛᱟᱭ ᱢᱮᱱᱟᱜ ᱟᱠᱟᱫ ᱵᱚᱱᱟ, ᱟᱨᱦᱚᱸ ᱤᱧ ᱢᱟᱧ ᱢᱮᱱᱟᱹᱧ, ᱡᱟᱦᱟᱸ ᱡᱤᱱᱤᱥ ᱜᱮ ᱦᱩᱭᱩᱜ, ᱢᱟᱨᱟᱝ ᱵᱩᱨᱩ ᱡᱟᱦᱮᱨ ᱟᱭᱳ ᱴᱷᱮᱱ ᱵᱤᱥᱥᱟᱥ ᱫᱚᱦᱚ ᱠᱟᱛᱮ ᱞᱮᱠᱷᱟᱱ, ᱟᱹᱠᱤᱱ ᱪᱮᱛᱟᱱ ᱨᱮ ᱯᱩᱨᱟᱹ ᱢᱚᱱᱮ ᱨᱮ ᱥᱟᱹᱨᱤ ᱯᱟᱹᱛᱭᱟᱹᱣ ᱫᱚᱦᱚ ᱞᱮᱠᱷᱟᱱ, ᱡᱟᱦᱟᱸ ᱞᱮᱠᱟᱱ ᱦᱤᱡᱩᱜ ᱜᱮ, ᱠᱩᱞ ᱵᱟᱱᱟ ᱜᱮ ᱦᱤᱡᱩᱜ, ᱪᱟᱦᱟᱵ ᱠᱟᱛᱮ ᱦᱤᱡᱩᱜ ᱨᱮᱦᱚᱸ, ᱚᱸᱰᱮ ᱠᱷᱚᱱᱟᱜ ᱜᱮ ᱨᱩᱣᱟᱹᱲᱟᱭ᱾ ᱩᱢᱩᱞ ᱧᱮᱞ ᱞᱮᱠᱷᱟᱱ ᱵᱚᱨᱚ ᱠᱟᱛᱮ ᱨᱩᱣᱟᱹᱲ ᱜᱮᱭᱟᱭ᱾ ᱢᱟᱨᱟᱝ ᱵᱩᱨᱩ ᱡᱟᱦᱮᱨ ᱟᱭᱳ ᱱᱚᱝᱠᱟᱱ ᱫᱟᱲᱮ ᱱᱤᱛᱚᱜ ᱫᱷᱟᱹᱵᱤᱡ ᱛᱮᱦᱚᱸ ᱵᱟᱵᱚᱱ ᱴᱷᱤᱠᱟᱹ ᱫᱟᱲᱮ ᱠᱟᱣᱫᱟ᱾ ᱟᱵᱚ ᱱᱚᱣᱟ ᱥᱳᱥᱟᱞ ᱢᱤᱰᱤᱭᱟ ᱨᱮ ᱧᱮᱞ ᱜᱤᱭᱟᱹᱧ, ᱢᱤᱢᱤᱫᱴᱤᱡ ᱛᱟᱵᱚ ᱟᱹᱰᱤ ᱵᱟᱹᱴᱩᱜ ᱥᱟᱹᱴᱩᱜ ᱠᱚ ᱨᱚᱲᱟ᱾ ᱤᱧ ᱦᱚᱸ ᱢᱤᱫᱴᱤᱡ ᱱᱚᱣᱟ ᱢᱟᱲᱟᱝ ᱵᱷᱤᱰᱤᱭᱳ ᱨᱮ ᱢᱤᱫᱴᱤᱡ ᱵᱚᱭᱦᱟᱭ ᱠᱚᱢᱮᱱᱴ ᱟᱹᱫᱤᱧ ᱛᱟᱦᱮᱱᱚᱜ, ᱟᱵᱚ ᱚᱞ ᱪᱤᱠᱤ ᱛᱮ ᱚᱞ ᱫᱚ ᱪᱮᱫ ᱵᱟᱵᱟᱛ ᱠᱮᱫ ᱢᱮᱭᱟ? ᱟᱫᱚ ᱩᱱᱤ ᱤᱧ ᱠᱚᱢᱮᱱᱴ ᱨᱩᱣᱟᱹᱲ ᱟᱫᱮᱭᱟᱹᱧ ᱛᱟᱦᱮᱱᱚᱜ, ᱵᱚᱭᱦᱟ, ᱤᱧ ᱜᱮᱥᱮᱢ ᱢᱮᱛᱟᱫᱤᱧᱟ ᱚᱞ ᱪᱤᱠᱤ ᱛᱮ ᱵᱟᱹᱧ ᱚᱞ ᱟᱠᱟᱫ ᱠᱷᱟᱹᱛᱤᱨ ᱵᱟᱵᱟᱛᱤᱧ ᱠᱟᱱᱟ᱾ ᱤᱧ ᱢᱟ ᱥᱟᱱᱛᱟᱲ ᱛᱤᱧ ᱨᱚᱲ ᱠᱟᱱᱟ ᱵᱷᱤᱰᱤᱭᱳ ᱨᱮ, ᱤᱧᱟᱹᱜ ᱩᱯᱨᱩᱢ ᱦᱚᱸ ᱥᱟᱱᱛᱟᱲ ᱛᱮᱜᱮᱧ ᱮᱢᱮᱜ ᱟᱹᱧ᱾ ᱢᱮᱱᱠᱷᱟᱱ ᱵᱟᱡᱟᱨ ᱨᱮ, ᱟᱡᱟᱨ ᱨᱮ ᱡᱟᱦᱟᱸᱭ ᱦᱚᱲ ᱥᱟᱱᱛᱟᱲ ᱛᱮ ᱵᱟᱠᱚ ᱨᱚᱲ ᱠᱟᱱᱟ, ᱩᱱᱠᱩ ᱦᱚᱲ ᱟᱢ ᱪᱮᱫ ᱮᱢ ᱢᱮᱛᱟ ᱠᱚ ᱠᱟᱱᱟ? ᱩᱱᱠᱩ ᱦᱚᱲ ᱞᱟᱹᱜᱤᱫ ᱟᱢᱟᱜ ᱥᱚᱱᱫᱮᱥ ᱪᱮᱫ? ᱩᱱᱠᱤᱱᱟᱜ ᱧᱩᱛᱩᱢ ᱤᱧ ᱯᱷᱚᱴᱮ ᱞᱮᱜᱼᱟ, ᱵᱚᱭᱦᱟ ᱥᱟᱫᱷᱩᱞᱟᱞ᱾ ᱵᱟᱹᱧ ᱟᱹᱲᱤᱥ ᱟᱠᱟᱱᱟ, ᱟᱞᱚᱵᱤᱱ, ᱚᱱᱮ ᱢᱮᱱ ᱠᱟᱛᱷᱟ ᱛᱮ ᱢᱤᱫᱴᱤᱡ ᱫᱟᱨᱮ ᱫᱚ ᱠᱚᱰᱟᱲ ᱠᱩᱥᱭᱟᱹᱣ ᱞᱮ ᱮᱱᱟᱝ ᱮᱢ ᱚᱱᱟ ᱫᱚ ᱡᱚᱜᱼᱟ, ᱱᱟᱯᱟᱭᱚᱜᱼᱟ᱾ ᱨᱚᱦᱚᱭ ᱠᱟᱜ ᱟᱢ, ᱠᱚᱰᱟᱲ ᱠᱩᱥᱭᱟᱹᱣ ᱞᱟᱹᱠᱛᱤ ᱜᱮᱭᱟ᱾ ᱦᱩᱲᱩᱢ ᱮᱨ ᱟᱠᱟᱫ ᱢᱮᱱᱛᱮ ᱵᱟᱢ ᱠᱟᱰᱷᱟᱱ ᱞᱮᱠᱷᱟᱱ ᱫᱚ ᱦᱩᱲᱩ ᱦᱚᱸ ᱵᱟᱭ ᱪᱮᱦᱨᱟᱜᱼᱟ᱾ ᱚᱸᱰᱮ ᱠᱷᱚᱱᱟᱜ ᱡᱟᱦᱟᱸ ᱦᱩᱲᱩ ᱜᱚᱡ ᱠᱷᱚᱱᱟᱜ ᱵᱟᱧᱪᱟᱣ ᱮᱱᱟ, ᱚᱱᱮ ᱚᱱᱟᱜᱮ ᱦᱩᱲᱩ ᱫᱚ᱾ ᱚᱱᱮ ᱚᱱᱠᱟ ᱜᱮ ᱛᱮᱦᱮᱧ ᱤᱧ ᱵᱟᱹᱴᱩ ᱥᱟᱹᱴᱩ ᱡᱟᱦᱟᱸᱭ ᱜᱮᱯᱮ ᱠᱚᱢᱮᱱᱴᱮᱫ ᱨᱮᱦᱚᱸ, ᱛᱮ ᱚᱱᱟ ᱦᱚᱸ ᱨᱟᱹᱥᱠᱟᱹ ᱜᱮᱭᱟ, ᱚᱱᱟ ᱦᱚᱸ ᱥᱣᱟᱜᱚᱛ ᱜᱮᱭᱟ᱾ ᱵᱟᱹᱴᱩ ᱥᱟᱹᱴᱩ ᱠᱚᱢᱮᱱᱴ ᱦᱚᱸ ᱥᱣᱟᱜᱚᱛ ᱜᱮᱭᱟ᱾ ᱟᱯᱮ ᱦᱚᱸᱧ ᱫᱮᱞᱟ ᱟᱯᱮ ᱠᱟᱱ ᱜᱤᱭᱟᱹᱧ, ᱦᱤᱡᱩᱜ ᱯᱮ ᱫᱮᱞᱟ, ᱵᱟᱹᱴᱩ ᱥᱟᱹᱴᱩ ᱡᱟᱦᱟᱸ ᱜᱮᱯᱮ ᱠᱚᱢᱮᱱᱴ ᱠᱮᱫ᱾ ᱦᱮᱞᱮ, ᱱᱤᱱᱟᱹᱜ ᱤᱧᱟᱹᱜ ᱱᱮᱦᱚᱨ ᱟᱯᱮ ᱴᱷᱮᱱ ᱡᱮ ᱵᱟᱹᱴᱩ ᱠᱮᱫ ᱯᱮ, ᱥᱟᱹᱴᱩ ᱠᱮᱫ ᱯᱮ, ᱛᱟᱯᱚᱨ ᱥᱮᱭᱟᱨ ᱯᱮ᱾ ᱱᱩᱜᱼᱩ ᱱᱩᱭ ᱦᱚᱲ ᱱᱚᱝᱠᱟᱭ ᱵᱷᱤᱰᱤᱭᱳᱭᱮᱜᱼᱟ, ᱤᱱᱟᱹ ᱨᱮᱦᱚᱸ ᱤᱧ ᱦᱚᱲ ᱴᱷᱮᱱ ᱤᱧᱟᱹᱜ ᱥᱚᱱᱫᱮᱥ ᱥᱮᱴᱮᱨᱚᱜᱼᱟ᱾ ᱢᱤᱫ ᱫᱤᱱ ᱦᱤᱞᱳᱜ ᱡᱟᱦᱟᱸ ᱞᱮᱠᱟ ᱠᱚ ᱢᱮᱱ ᱠᱮᱫ ᱞᱮᱠᱟ, ᱟᱵᱚ ᱥᱟᱱᱛᱟᱲ ᱥᱚᱢᱟᱡᱽ, ᱟᱵᱚ ᱟᱹᱫᱤᱵᱟᱹᱥᱤ ᱥᱚᱢᱟᱡᱽ ᱟᱫᱚᱜ ᱠᱟᱱ ᱵᱮᱲᱟ ᱨᱮ, ᱡᱟᱦᱟᱸ ᱞᱮᱠᱟ ᱠᱚᱭᱮᱞ ᱯᱚᱧᱪᱟᱱᱚᱱ ᱢᱟᱱᱰᱤ, ᱟᱵᱚ ᱥᱟᱶᱛᱮ ᱱᱩᱠᱩ ᱜᱩᱨᱩ ᱜᱚᱢᱠᱮ ᱠᱚ ᱡᱟᱦᱟᱸ ᱠᱚ ᱪᱷᱩᱴᱟᱹᱣ ᱞᱮᱱᱟ ᱠᱚ, ᱚᱱᱟ ᱨᱮᱱᱟᱜ ᱚᱨᱡᱚ ᱜᱮ ᱛᱮᱦᱮᱧ ᱫᱚᱵᱚᱱ ᱧᱟᱢᱮᱜᱼᱟ᱾ ᱟᱵᱚᱣᱟᱜ ᱩᱯᱨᱩᱢ ᱵᱚᱱ ᱧᱟᱢ ᱟᱠᱟᱫ, ᱟᱹᱫᱤᱵᱟᱹᱥᱤ ᱠᱟᱱᱟ ᱵᱚᱱ ᱢᱮᱱᱛᱮ ᱟᱥᱮᱠᱟ ᱮᱢᱟ ᱵᱚᱱ ᱠᱟᱱᱟ ᱚᱱᱟ ᱨᱮᱱᱟᱜ ᱩᱯᱨᱩᱢ᱾ ᱢᱮᱱᱠᱷᱟᱱ ᱟᱥᱮᱠᱟ ᱨᱮᱦᱚᱸ ᱱᱤᱛᱚᱜ ᱡᱟᱦᱟᱸ ᱪᱮ ᱵᱚᱱ ᱦᱤᱥᱟᱹ ᱥᱩᱭᱟᱹ ᱵᱚᱞᱚ ᱟᱠᱟᱱᱟ, ᱵᱚᱞᱚ ᱥᱚᱲᱚ ᱟᱠᱟᱱ ᱜᱮᱭᱟ᱾ ᱦᱤᱥᱟᱹ ᱥᱩᱭᱟᱹ ᱦᱩᱭᱩᱜ ᱠᱟᱱᱟ, ᱱᱚᱣᱟ ᱫᱚ ᱟᱞᱮ ᱫᱚ ᱵᱤᱡᱮᱯᱤ, ᱟᱞᱮ ᱫᱚ ᱵᱤᱡᱮᱰᱤ, ᱟᱞᱮ ᱫᱚ ᱡᱮᱮᱢᱮᱢ, ᱱᱩᱠᱩ ᱫᱚ ᱠᱚᱝᱜᱨᱮᱥ᱾ ᱟᱥᱮᱠᱟ ᱨᱮᱦᱚᱸ ᱛᱟᱵᱚ ᱦᱤᱥᱟᱹ ᱥᱩᱭᱟᱹ ᱵᱚᱞᱚ ᱟᱠᱟᱱᱟ, ᱡᱟᱦᱟᱸ ᱯᱚᱨᱮ ᱟᱥᱮᱠᱟ ᱟᱡᱟᱜ ᱠᱟᱹᱢᱤ ᱴᱷᱤᱠ ᱥᱮ ᱵᱟᱭ ᱠᱚᱨᱟᱣ ᱫᱟᱲᱮᱭᱟᱜ ᱠᱟᱱᱟ᱾ ᱤᱧᱟᱹᱜ ᱢᱮᱱ ᱫᱚ ᱱᱚᱜᱼᱚ ᱱᱚᱝᱠᱟᱱ ᱡᱟᱭᱜᱟ ᱨᱮ, ᱚᱸᱰᱮ ᱠᱷᱚᱱᱟᱜ ᱫᱚ ᱟᱵᱚ ᱫᱚ ᱟᱵᱚᱣᱟᱜ ᱥᱚᱢᱟᱡᱽ ᱡᱟᱦᱟᱸ ᱨᱮ ᱦᱤᱡᱩᱜᱼᱟ, ᱡᱟᱦᱟᱸ ᱨᱮᱜᱮ ᱵᱚᱱ ᱛᱟᱦᱮᱱ, ᱤᱧᱟᱹᱜ ᱢᱮᱱ ᱨᱮᱱᱟᱜ ᱩᱫᱽᱫᱮᱥᱥᱚ ᱱᱚᱝᱠᱟ, ᱱᱚᱜᱼᱚ ᱱᱚᱣᱟ ᱠᱷᱟᱹᱛᱤᱨ ᱜᱮ ᱦᱩᱭᱮᱱᱟ᱾ ᱤᱧᱡᱤᱱᱤᱭᱟᱨᱤᱝ ᱮᱱᱮ, ᱢᱮᱰᱤᱠᱮᱞ ᱮᱱᱮ, ᱢᱟᱱᱮ ᱩᱠᱤᱞ ᱮᱱᱮ, ᱢᱩᱨᱤ ᱮᱱᱮ, ᱟᱨ ᱵᱟᱝᱢᱟ ᱡᱟᱦᱟᱸᱭ ᱡᱟᱦᱟᱸ ᱛᱤᱱᱟᱹᱜ ᱥᱮᱨᱢᱟ IAS, OAS ᱡᱟᱦᱟᱱ ᱚᱯᱷᱤᱥᱟᱨ ᱜᱮᱵᱚᱱ ᱦᱩᱭ ᱠᱚᱜ, ᱟᱵᱚ ᱥᱚᱢᱟᱡᱽ ᱠᱟᱹᱢᱤ ᱨᱮᱫᱚ ᱡᱚᱛᱚ ᱦᱚᱲ ᱜᱮ ᱵᱷᱟᱹᱵᱤ ᱢᱟ, ᱟᱞᱮ ᱫᱚᱞᱮ ᱢᱤᱫ ᱜᱮᱭᱟ᱾ ᱥᱚᱢᱟᱡᱽ ᱠᱟᱹᱢᱤ ᱞᱟᱹᱜᱤᱫ ᱫᱚ ᱚᱸᱰᱮ ᱫᱚ ᱚᱠᱚᱭ ᱦᱚᱸ ᱚᱯᱷᱤᱥᱟᱨ ᱵᱟᱝᱜᱮ, ᱚᱠᱚᱭ ᱦᱚᱸ ᱰᱚᱠᱴᱚᱨ ᱵᱟᱝᱜᱮ, ᱚᱠᱚᱭ ᱤᱧᱡᱤᱱᱤᱭᱟᱨ ᱵᱟᱝᱜᱮ, ᱚᱠᱚᱭ ᱦᱚᱸ ᱠᱚᱝᱜᱨᱮᱥ ᱦᱚᱸ ᱵᱟᱝᱟ, ᱪᱮ ᱚᱠᱚᱭ ᱵᱤᱡᱮᱰᱤ ᱦᱚᱸ ᱵᱟᱝᱟ, ᱪᱮ ᱵᱤᱡᱮᱯᱤ ᱦᱚᱸ ᱵᱟᱝᱟ, ᱪᱮ ᱡᱮᱮᱢᱮᱢ ᱦᱚᱸ ᱵᱟᱝᱟ, ᱪᱮ ᱚᱸᱰᱮ ᱫᱚ ᱥᱮᱸᱜᱮᱞ ᱚᱵᱷᱤᱡᱟᱱ ᱦᱚᱸ ᱵᱟᱝᱟ᱾ ᱟᱵᱚ ᱟᱹᱫᱤᱵᱟᱹᱥᱤ ᱞᱟᱹᱜᱤᱫ ᱫᱚ, ᱟᱵᱚ ᱥᱟᱱᱛᱟᱲ ᱥᱚᱢᱟᱡᱽ ᱞᱟᱹᱜᱤᱫ ᱩᱭᱦᱟᱹᱨ ᱞᱟᱹᱜᱤᱫ ᱠᱷᱟᱱ ᱫᱚ ᱡᱚᱛᱚ ᱦᱚᱲ ᱢᱤᱫ ᱠᱟᱛᱮ ᱵᱚᱱ ᱠᱩᱨᱩᱢᱩᱴᱩᱭᱟ, ᱢᱤᱫ ᱠᱟᱛᱮ ᱵᱚᱱ ᱪᱷᱩᱴᱟᱹᱜ ᱢᱮᱱᱛᱮ ᱤᱧᱟᱹᱜ ᱱᱮᱦᱚᱨ᱾ ᱤᱧ ᱠᱚ ᱟᱹᱲᱤᱥᱟᱹᱧ ᱠᱟᱱ ᱨᱮᱦᱚᱸ ᱠᱚ ᱦᱚᱲ, ᱡᱮᱦᱮᱛᱩ ᱥᱳᱥᱟᱞ ᱢᱤᱰᱤᱭᱟ ᱨᱮᱜᱮᱧ ᱨᱚᱲᱮᱫᱼᱟ, ᱯᱟᱞᱮ ᱠᱚ ᱵᱷᱟᱹᱵᱤᱭᱟ ᱱᱩᱭ ᱫᱚ ᱦᱚᱲ ᱥᱟᱞᱟᱜ ᱛᱮ ᱥᱚᱢᱯᱚᱨᱠᱚ ᱵᱟᱹᱱᱩᱜ ᱟᱹᱱᱤᱡ᱾ ᱦᱮᱸ, ᱡᱟᱦᱟᱸ ᱡᱟᱭᱜᱟ ᱨᱮ ᱡᱟᱦᱟᱸ ᱡᱤᱱᱤᱥ, ᱡᱟᱦᱟᱸ ᱨᱮ ᱥᱚᱢᱯᱚᱨᱠ ᱞᱟᱹᱠᱛᱤᱭᱟ, ᱚᱸᱰᱮ ᱫᱚ ᱢᱮᱱᱟᱜ ᱟᱠᱟᱫᱤᱧ ᱜᱮᱭᱟ᱾ ᱟᱨ ᱱᱤᱛᱚᱜ ᱤᱧᱟᱹᱜ ᱥᱳᱥᱟᱞ ᱢᱤᱰᱤᱭᱟ ᱨᱮ ᱟᱠᱴᱤᱵᱷᱚᱜ ᱨᱮᱱᱟᱜ ᱩᱫᱽᱫᱮᱥᱥᱚ ᱱᱚᱣᱟ ᱠᱟᱱᱟ ᱡᱮ ᱵᱚᱭᱦᱟ ᱠᱚ, ᱟᱯᱮ ᱠᱚ ᱦᱟᱯᱮ ᱡᱚᱞᱛᱤ ᱟᱱᱛᱮ ᱟᱯᱮ ᱴᱷᱮᱱ ᱱᱮᱦᱚᱨ ᱠᱟᱛᱮ, ᱡᱚᱦᱟᱨ ᱠᱟᱛᱮ ᱤᱧᱟᱹᱜ ᱞᱚᱠᱠᱷᱚ ᱛᱮᱦᱮᱧ ᱤᱧ ᱞᱟᱹᱭ ᱟᱯᱮ ᱨᱮᱜᱮ᱾ ᱞᱚᱠᱠᱷᱚ ᱫᱚ ᱛᱤᱧ ᱱᱚᱣᱟ ᱡᱮ ᱢᱤᱛᱟᱹᱧ ᱠᱟᱱᱟ ᱠᱚ, ᱟᱢ ᱫᱚ ᱤᱭᱩᱴᱤᱭᱩᱵᱽ ᱨᱮᱜᱮ, ᱥᱳᱥᱟᱞ ᱢᱤᱰᱤᱭᱟ ᱨᱮᱜᱮᱢ ᱟᱠᱴᱤᱵᱷᱚᱜ ᱠᱟᱱᱟ, ᱢᱮᱱᱠᱷᱟᱱ ᱨᱤᱭᱮᱞ ᱯᱷᱤᱞᱰ ᱨᱮᱫᱚ ᱵᱟᱹᱱᱩᱜ ᱢᱮᱭᱟ᱾ ᱤᱧᱟᱹᱜ ᱩᱭᱦᱟᱹᱨ ᱢᱟᱲᱟᱝ, ᱟᱪᱪᱷᱟ, ᱡᱩᱫᱤ ᱯᱷᱤᱞᱰ ᱨᱮ ᱡᱩᱫᱤ ᱟᱬᱜᱚᱱᱟᱹᱧ, ᱥᱟᱯᱳᱡᱽ ᱛᱤᱱᱟᱹᱜ ᱟᱹᱛᱩ ᱢᱤᱫ ᱫᱤᱱᱤᱧ ᱠᱚᱵᱷᱟᱨ ᱫᱟᱲᱮᱭᱟᱜᱼᱟᱹᱧ? ᱟᱯᱮ ᱠᱚᱴᱷᱮᱱ ᱦᱚᱸ ᱛᱟᱵᱚ ᱡᱟᱦᱟᱸ ᱜᱮᱯᱮ ᱧᱮᱞᱮᱫ ᱛᱟᱵᱚ, ᱡᱟᱦᱟᱸ ᱜᱮ ᱵᱷᱤᱭᱩᱣᱟᱨᱥ ᱠᱚ, ᱟᱯᱮ ᱴᱷᱮᱱ ᱤᱧᱟᱹᱜ ᱠᱩᱠᱞᱤ, ᱛᱤᱱᱟᱹᱜ ᱟᱹᱛᱩᱧ ᱠᱚᱵᱷᱟᱨ ᱫᱟᱲᱮᱭᱟᱜᱼᱟ ᱢᱤᱫ ᱫᱤᱱ ᱨᱮ, ᱥᱮ ᱛᱤᱱᱟᱹᱜ ᱟᱹᱛᱩᱧ ᱫᱟᱬᱟ ᱫᱟᱲᱮᱭᱟᱜᱼᱟ? ᱦᱮᱞᱮ, ᱚᱱᱮ ᱚᱱᱠᱟ ᱠᱟᱛᱮ ᱜᱟᱰᱟ ᱜᱤᱛᱤᱞ ᱠᱷᱚᱱᱟᱜ ᱥᱚᱱᱟ ᱪᱷᱟᱹᱱᱤ ᱧᱟᱢ ᱠᱮᱫ ᱞᱮᱠᱟ, ᱦᱟᱹᱠᱩ ᱠᱚᱦᱚᱸ ᱪᱷᱟᱹᱱᱤ ᱧᱟᱢ ᱠᱮᱫ ᱠᱚ ᱞᱮᱠᱟ, ᱚᱱᱠᱟ ᱜᱮ ᱛᱮᱦᱮᱧ ᱤᱧᱟᱹᱜ ᱩᱫᱽᱫᱮᱥᱥᱚ ᱛᱤᱧ ᱚᱱᱟ ᱜᱮ ᱡᱮ ᱱᱚᱣᱟ ᱵᱷᱤᱰᱤᱭᱳ ᱢᱟᱫᱽᱫᱷᱚᱢ ᱛᱮ ᱤᱧ ᱱᱟᱯᱟᱭ ᱦᱚᱲ ᱥᱟᱞᱟᱜ ᱥᱚᱢᱯᱚᱨᱠᱚ ᱫᱚᱦᱚ ᱠᱟᱛᱮ ᱟᱠᱚ ᱫᱣᱟᱨᱟ ᱛᱮᱜᱮ, ᱟᱠᱚ ᱥᱟᱞᱟᱜ ᱛᱮᱜᱮ ᱡᱚᱛᱚ ᱦᱚᱲ ᱢᱤᱫ ᱠᱟᱛᱮ ᱢᱤᱫᱴᱤᱡ ᱥᱚᱢᱟᱡᱽ ᱨᱮᱱᱟᱜ ᱵᱩᱜᱤ ᱞᱟᱹᱜᱤᱫ ᱟᱞᱮ ᱩᱭᱦᱟᱹᱨᱟ ᱢᱮᱱᱛᱮ ᱚᱱᱟ ᱞᱟᱹᱜᱤᱫ ᱛᱮ ᱤᱧᱟᱹᱜ ᱞᱚᱠᱠᱷᱚ ᱫᱚ᱾ ᱛᱤᱱᱟᱹᱜ ᱦᱚᱲ ᱵᱩᱜᱤ ᱟᱠᱟᱨ ᱛᱮ ᱤᱧᱟᱹᱜ ᱵᱷᱤᱰᱤᱭᱳ ᱨᱮᱠᱚ ᱦᱤᱡᱩᱜ ᱠᱟᱱᱟ, ᱛᱤᱱᱟᱹᱜ ᱦᱚᱲ ᱠᱚ ᱥᱮᱞᱮᱫᱚᱜ ᱠᱟᱱᱟ, ᱢᱟᱲᱟᱝ ᱚᱱᱟ ᱛᱤᱧ᱾ ᱤᱧᱟᱹᱜ ᱩᱫᱽᱫᱮᱥᱥᱚ ᱫᱚ ᱵᱷᱤᱰᱤᱭᱳ ᱛᱷᱨᱳ ᱛᱮ ᱠᱟᱱ, ᱵᱷᱤᱰᱤᱭᱳ ᱢᱟᱫᱽᱫᱷᱚᱢ ᱛᱮ ᱠᱟᱱ, ᱳᱰᱤᱥᱟ, ᱡᱷᱟᱲᱠᱷᱚᱸᱰ, ᱵᱤᱦᱟᱨ, ᱵᱮᱝᱜᱚᱞ, ᱱᱮᱯᱟᱞ, ᱵᱷᱩᱴᱟᱱ, ᱡᱟᱦᱟᱸ ᱜᱮ ᱢᱮᱱᱟᱜ ᱟᱠᱟᱫ, ᱡᱟᱦᱟᱸ ᱨᱮᱜᱮ ᱥᱟᱱᱛᱟᱲ ᱦᱚᱯᱚᱱ ᱢᱮᱱᱟᱜ ᱟᱠᱟᱫ ᱵᱚᱱ, ᱡᱟᱦᱟᱸ ᱨᱮᱜᱮ ᱟᱹᱫᱤᱢ ᱡᱟᱹᱛᱤ ᱢᱮᱱᱟᱜ ᱟᱠᱟᱫ ᱵᱚᱱ, ᱟᱹᱫᱤᱢ ᱡᱟᱹᱛᱤ ᱥᱟᱞᱟᱜ ᱥᱟᱱᱛᱟᱲ ᱞᱟᱲᱠᱟ ᱢᱟᱦᱞᱮ ᱢᱩᱸᱰᱟᱹ ᱱᱤᱠᱩ ᱜᱮ ᱟᱵᱚᱣᱟᱜ ᱥᱟᱱᱛᱟᱲ ᱠᱚ ᱵᱩᱡᱷᱟᱹᱣᱟ᱾ ᱱᱩᱠᱩ ᱴᱷᱮᱱ ᱡᱟᱦᱟᱸ ᱛᱤᱱᱟᱹᱜ ᱦᱚᱲ ᱴᱷᱮᱱ, ᱢᱟᱱᱮ ᱫᱷᱟᱹᱨᱛᱤ ᱯᱩᱨᱤ ᱨᱮᱱᱟᱜ ᱡᱟᱦᱟᱸ ᱠᱚᱨᱮ ᱜᱮᱠᱚ ᱛᱟᱦᱮᱸ ᱠᱚᱜ, ᱡᱚᱛᱚ ᱦᱚᱲ ᱴᱷᱮᱱ ᱤᱧᱟᱹᱜ ᱥᱚᱱᱫᱮᱥ ᱥᱮᱴᱮᱨ ᱫᱟᱲᱮᱭᱟᱜ ᱠᱟᱱᱟ᱾ ᱩᱱᱤ ᱫᱚ ᱟᱢᱮᱨᱤᱠᱟ ᱨᱮ ᱛᱟᱦᱮᱱ, ᱞᱚᱱᱰᱚᱱ ᱨᱮ ᱛᱟᱦᱮᱸᱭᱮᱱ, ᱢᱮᱱᱠᱷᱟᱱ ᱡᱩᱫᱤ ᱤᱧ ᱡᱩᱫᱤ ᱯᱷᱤᱞᱰ ᱨᱤᱧ ᱟᱬᱜᱚᱱᱟ, ᱠᱚ ᱢᱤᱛᱟᱹᱧᱟ, "ᱯᱷᱤᱞᱰ ᱛᱮ ᱦᱤᱡᱩᱜ ᱢᱮ", ᱟᱢᱮᱨᱤᱠᱟ ᱨᱮ ᱡᱟᱦᱟᱸᱭ ᱦᱚᱲ ᱢᱮᱱᱟᱭᱟ, ᱩᱱᱤ ᱴᱷᱮᱱ ᱫᱚ ᱪᱮᱫ ᱞᱮᱠᱟᱧ ᱥᱮᱴᱮᱨ ᱫᱟᱲᱮᱭᱟᱜᱼᱟ? ᱞᱚᱱᱰᱚᱱ ᱨᱮ ᱡᱟᱦᱟᱸᱭ ᱦᱚᱲ ᱢᱮᱱᱟᱭᱟ, ᱩᱱᱤ ᱴᱷᱮᱱ ᱫᱚ ᱪᱮᱫ ᱞᱮᱠᱟᱧ ᱥᱮᱴᱮᱨ ᱫᱟᱲᱮᱭᱟᱜᱼᱟ? ᱡᱟᱦᱟᱸ ᱪᱮ ᱰᱩᱢᱠᱟ ᱨᱮ ᱡᱟᱦᱟᱸᱭ ᱦᱚᱲ ᱢᱮᱱᱟᱜ ᱠᱚᱣᱟ, ᱡᱟᱦᱟᱸ ᱚᱞᱪᱤᱠᱤ ᱞᱟᱹᱜᱤᱫ ᱢᱤᱫ ᱫᱤᱱ ᱠᱚ ᱵᱤᱨᱳᱫᱷᱮᱫ ᱛᱟᱦᱮᱱᱚᱜ, ᱩᱱᱠᱩ ᱦᱚᱲ ᱴᱷᱮᱱ ᱤᱧ ᱪᱮᱫ ᱞᱮᱠᱟᱧ ᱥᱮᱴᱮᱨ ᱠᱮᱭᱟ? ᱤᱧ ᱢᱟᱧ ᱢᱮᱱᱟ, ᱡᱟᱦᱟᱸᱭ ᱚᱞᱪᱤᱠᱤ ᱞᱟᱹᱜᱤᱫ ᱠᱚ ᱵᱤᱨᱳᱫᱷᱮᱜᱼᱟ ᱠᱚ, ᱩᱱᱠᱩ ᱦᱚᱲ ᱫᱚ ᱛᱮᱦᱮᱧ ᱫᱷᱟᱹᱵᱤᱡ ᱛᱮ ᱢᱟᱨᱟᱝ ᱵᱩᱨᱩ ᱡᱟᱦᱮᱨ ᱟᱭᱳ ᱢᱚᱦᱤᱢᱟ ᱜᱮ ᱵᱟᱠᱚ ᱵᱟᱰᱟᱭ ᱟᱠᱟᱫᱼᱟ᱾ ᱟᱠᱚᱣᱟᱜ ᱫᱚ ᱠᱷᱟᱹᱞᱤ ᱚᱱᱞᱤ ᱛᱟᱠᱚ ᱢᱚᱱᱮ ᱨᱮ ᱢᱮᱱᱟᱜᱼᱟ ᱰᱟᱹᱱ ᱱᱟᱡᱚᱢ ᱨᱮᱜᱮ᱾ ᱰᱟᱹᱱ ᱱᱟ ᱡᱚᱢ ᱫᱚᱠᱚ ᱡᱚᱡᱚᱢᱟ, ᱚᱱᱟ ᱠᱷᱟᱹᱛᱤᱨ ᱩᱱᱠᱩ ᱫᱚᱠᱚ ᱥᱟᱦᱟᱜ ᱠᱟᱱᱟ ᱱᱚᱣᱟ ᱥᱟᱶᱛᱟ ᱠᱷᱚᱱᱟᱜ᱾ ᱢᱮᱱᱠᱷᱟᱱ ᱰᱟᱹᱱ ᱱᱟ ᱡᱚᱢ ᱥᱟᱞᱟᱜ ᱛᱮ ᱟᱨᱦᱚᱸ ᱢᱟᱨᱟᱝ ᱵᱩᱨᱩ ᱡᱟᱦᱮᱨ ᱟᱭᱳ ᱢᱮᱱᱟᱜ ᱟᱠᱟᱫ ᱠᱤᱱᱟ, ᱜᱩᱨᱩ ᱜᱚᱢᱠᱮ, ᱜᱩᱨᱩ ᱠᱩᱡ ᱜᱩᱨᱩ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱢᱮᱱᱟᱜ ᱟᱠᱟᱫᱮᱭᱟ, ᱥᱟᱶᱛᱮ ᱵᱷᱚᱸᱡᱽ ᱵᱤᱨ ᱥᱩᱱᱟᱨᱟᱢ ᱥᱚᱨᱮᱱ ᱥᱚᱨᱚᱜᱽᱯᱩᱨᱤ ᱨᱮ ᱢᱮᱱᱟᱜ ᱟᱠᱟᱫᱮᱭᱟ ᱛᱟᱵᱚ ᱵᱷᱩᱨᱠᱟᱹ ᱤᱯᱤᱞ ᱞᱮᱠᱟ᱾ ᱢᱮᱱᱠᱷᱟᱱ ᱩᱱᱠᱩᱣᱟᱜ ᱢᱚᱦᱤᱢᱟ, ᱩᱱᱠᱩᱣᱟᱜ ᱫᱟᱲᱮ ᱛᱤᱱᱟᱹᱜ ᱠᱚ ᱴᱷᱤᱠᱟᱹ ᱟᱠᱟᱫᱼᱟ? ᱩᱱᱠᱩᱣᱟᱜ ᱫᱟᱲᱮ ᱵᱟᱝ ᱠᱚ ᱴᱷᱤᱠᱟᱹ ᱟᱠᱟᱫ ᱠᱷᱟᱹᱛᱤᱨ ᱛᱮᱦᱮᱧ ᱚᱞᱪᱤᱠᱤ ᱠᱚ ᱵᱤᱨᱳᱫᱷᱮᱜᱼᱟ, ᱟᱵᱚ ᱥᱟᱱᱛᱟᱲ ᱡᱟᱹᱛᱤ, ᱟᱵᱚ ᱥᱟᱱᱛᱟᱲ ᱥᱚᱵᱷᱭᱚᱛᱟ ᱠᱚ ᱵᱤᱨᱳᱫᱷᱮᱜᱼᱟ᱾ ᱮᱱᱠᱷᱟᱱ ᱩᱱᱠᱩ ᱞᱟᱹᱜᱤᱫ ᱛᱮ ᱤᱧᱟᱹᱜ ᱢᱤᱫᱴᱤᱡ ᱥᱚᱱᱫᱮᱥ, ᱢᱟᱨᱟᱝ ᱵᱩᱨᱩ ᱡᱟᱦᱮᱨ ᱟᱭᱳ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱱᱩᱠᱩᱣᱟᱜ ᱟᱯᱮ ᱫᱟᱲᱮ ᱴᱷᱤᱠᱟᱹᱭ ᱯᱮ᱾ ᱟᱨ ᱡᱟᱦᱟᱸ ᱦᱤᱞᱳᱜ ᱱᱩᱠᱩᱣᱟᱜ ᱫᱟᱲᱮ ᱯᱮ ᱴᱷᱤᱠᱟᱹ ᱠᱮᱜᱼᱟ, ᱡᱟᱦᱟᱸᱭ ᱡᱟᱦᱟᱸ ᱨᱮᱜᱮ ᱵᱚᱱ ᱛᱟᱦᱮᱸ ᱠᱚᱜ, ᱤᱧ ᱢᱮᱛᱟ ᱯᱮ ᱠᱟᱱ, ᱡᱟᱦᱟᱸᱭ ᱤᱧᱟᱹᱜ ᱢᱮᱱᱫᱚ ᱚᱲᱟᱜ ᱨᱮ ᱡᱟᱦᱟᱱᱟᱜ ᱛᱮᱜᱮ ᱯᱮ ᱨᱚᱲ ᱠᱮᱫ, ᱢᱤᱫ ᱵᱮᱲᱟ ᱫᱚ ᱠᱤᱱᱛᱩ ᱥᱟᱱᱛᱟᱲ ᱛᱮᱵᱚᱱ ᱨᱚᱲ ᱜᱮᱭᱟ᱾ ᱟᱨ ᱱᱩᱠᱩᱣᱟᱜ ᱫᱟᱲᱮ ᱡᱟᱦᱟᱸ ᱦᱤᱞᱳᱜ ᱵᱚᱱ ᱴᱷᱤᱠᱟᱹᱭᱟ, ᱤᱱ ᱦᱤᱞᱳᱜ ᱫᱚ ᱡᱩᱢᱤᱫ ᱛᱚᱵᱮ ᱮᱱᱟᱝ ᱛᱟᱵᱚ ᱦᱩᱭᱩᱜᱼᱟ᱾ ᱟᱨ ᱛᱚᱵᱮ ᱮᱱᱟᱝ ᱵᱷᱚᱸᱡᱽ ᱫᱤᱥᱚᱢ ᱦᱚᱸᱵᱚᱱ ᱟᱞᱟᱜᱽ ᱫᱟᱲᱮᱭᱟᱜᱼᱟ᱾ ᱡᱩᱢᱤᱫ ᱨᱮᱱᱟᱜ ᱢᱩᱲ ᱩᱫᱽᱫᱮᱥᱥᱚ ᱫᱚ ᱱᱚᱣᱟ᱾ ᱚᱱᱟᱛᱮ ᱢᱩᱪᱟᱹᱫ ᱨᱮ ᱟᱯᱮ ᱠᱚᱴᱷᱮᱱ ᱟᱨ ᱱᱮᱦᱚᱨ ᱠᱟᱛᱮᱧ ᱱᱮᱦᱚᱨᱚᱜ ᱠᱟᱹᱱᱟᱹᱧ, ᱡᱮᱢᱚᱱ ᱵᱷᱤᱰᱤᱭᱳ ᱯᱮ ᱠᱩᱥᱤᱭᱟᱫ ᱵᱟᱯᱮ ᱠᱩᱥᱤᱭᱟᱫ, ᱜᱟᱞᱚᱪ ᱨᱮ ᱫᱮᱞᱟ ᱵᱚᱱ ᱥᱟᱢᱤᱞᱚᱜ ᱯᱮ᱾ ᱫᱮᱞᱟ ᱟᱯᱮ ᱠᱟᱹᱱᱟᱹᱧ ᱡᱚᱛᱚ ᱠᱚᱜᱮ, ᱵᱩᱜᱤᱭᱮᱱ ᱵᱟᱹᱲᱤᱡᱮᱱ ᱡᱚᱛᱚ ᱦᱚᱲ ᱜᱮ ᱛᱟᱵᱚ ᱠᱚᱢᱮᱱᱴ ᱮᱢ ᱞᱟᱹᱜᱤᱫ ᱡᱚᱛᱚ ᱦᱚᱲᱟᱜ ᱜᱮ ᱚᱫᱷᱤᱠᱟᱨ ᱢᱮᱱᱟᱜᱼᱟ᱾ ᱠᱤᱱᱛᱩ ᱡᱩᱫᱤ ᱵᱟᱹᱲᱤᱡ ᱵᱚᱱ ᱠᱚᱢᱮᱱᱴ ᱨᱮᱦᱚᱸ, ᱫᱟᱭᱟ ᱠᱟᱛᱮ ᱠᱟᱹᱴᱤᱡ ᱵᱷᱤᱰᱤᱭᱳ ᱨᱮᱱᱟᱜ ᱥᱮᱭᱟᱨ ᱢᱟ᱾ ᱥᱮᱭᱟᱨᱤᱝ ᱛᱮ ᱡᱟᱹᱥᱛᱤ ᱧᱚᱜ ᱞᱮᱠᱷᱟᱱ, ᱡᱟᱹᱥᱛᱤ ᱠᱷᱚᱱ ᱡᱟᱹᱥᱛᱤ ᱠᱚ ᱥᱟᱵᱥᱠᱨᱟᱭᱤᱵ ᱞᱮᱱᱠᱷᱟᱱ, ᱪᱤᱠᱟᱹᱛᱮ ᱤᱧᱟᱹᱜ ᱵᱷᱤᱰᱤᱭᱳ ᱨᱮ ᱯᱩᱨᱟᱹ ᱱᱮᱪᱟᱨᱟᱞ ᱵᱷᱤᱰᱤᱭᱳ ᱠᱟᱱᱟ, ᱵᱷᱤᱰᱤᱭᱳ ᱨᱮ ᱴᱩᱭᱱᱤᱝ ᱵᱟᱹᱱᱩᱜᱼᱟ, ᱵᱷᱤᱰᱤᱭᱳ ᱨᱮ ᱛᱤᱧ ᱥᱮᱨᱮᱧ ᱵᱟᱹᱱᱩᱜᱼᱟ, ᱵᱷᱤᱰᱤᱭᱳ ᱨᱮ ᱛᱤᱧ ᱢᱤᱭᱩᱡᱤᱠ ᱵᱟᱹᱱᱩᱜᱼᱟ, ᱨᱩ ᱟᱲᱟᱝ ᱜᱮ ᱵᱟᱹᱱᱩᱜᱼᱟ᱾ ᱛᱚᱵᱮ ᱨᱮᱦᱚᱸ ᱡᱚᱠᱷᱚᱱ ᱱᱩᱱᱟᱹᱜ ᱥᱟᱵᱥᱠᱨᱟᱭᱵᱟᱨ ᱥᱮᱴᱮᱨ ᱟᱠᱟᱱᱟ, ᱥᱟᱱᱟᱢ ᱥᱟᱵᱥᱠᱨᱟᱭᱵᱟᱨ ᱠᱚᱴᱷᱮᱱ, ᱥᱟᱱᱟᱢ ᱵᱷᱤᱭᱩᱣᱟᱨ ᱠᱚᱴᱷᱮᱱ ᱤᱧᱟᱹᱜ ᱟᱯᱮ ᱴᱷᱮᱱ ᱞᱟᱥᱟᱲᱦᱮᱫ ᱜᱚᱰ ᱡᱚᱦᱟᱨ᱾ ᱢᱩᱪᱟᱹᱫ ᱨᱮ ᱤᱧ ᱦᱚᱸ ᱡᱚᱛᱚ ᱵᱷᱤᱰᱤᱭᱳ ᱨᱮᱜᱤᱧ ᱢᱮᱛᱟ ᱯᱮ ᱠᱟᱱᱟ, ᱡᱩᱫᱤ ᱪᱮᱫ ᱦᱚᱸ ᱵᱟᱵᱚᱱ ᱠᱚᱢᱮᱱᱴ ᱨᱮᱦᱚᱸ, ᱢᱟᱨᱟᱝ ᱵᱩᱨᱩ ᱦᱤᱨᱞᱟᱹ ᱨᱮᱦᱚᱸ ᱠᱚᱢᱮᱱᱴ ᱢᱟ᱾ ᱛᱮᱦᱮᱧ ᱱᱚᱜᱼᱚᱭ ᱱᱚᱰᱮ ᱠᱷᱚᱱᱟᱜ ᱢᱤᱫᱴᱤᱡ ᱴᱷᱤᱠᱟᱹᱭᱮᱭᱟᱹᱧ, ᱢᱟᱨᱟᱝ ᱵᱩᱨᱩ ᱡᱟᱦᱮᱨ ᱟᱭᱳ ᱞᱟᱹᱜᱤᱫ ᱫᱚ ᱛᱮᱦᱮᱧ ᱫᱷᱟᱹᱵᱤᱡ ᱦᱚᱸ ᱛᱟᱵᱚ ᱟᱯᱮᱭᱟᱜ ᱵᱤᱥᱣᱟᱥ ᱜᱮ ᱟᱹᱣᱨᱤ ᱦᱤᱡᱩᱜᱼᱟ᱾ ᱪᱤᱞᱤ ᱢᱟᱨᱟᱝ ᱵᱩᱨᱩ ᱡᱟᱦᱮᱨ ᱟᱭᱳ ᱠᱟᱛᱷᱟᱭ ᱨᱚᱲᱮᱫᱼᱟ ᱢᱮᱱᱛᱮ ᱯᱟᱞᱮ ᱛᱚ ᱟᱯᱮᱭᱟᱜ ᱢᱚᱱᱮ ᱨᱮ ᱢᱤᱫᱴᱤᱡ ᱢᱟᱱᱮ ᱥᱚᱠ ᱦᱤᱡᱩᱜ ᱠᱟᱱᱟ᱾ ᱪᱮᱠᱟᱛᱮ ᱢᱟᱨᱟᱝ ᱵᱩᱨᱩ ᱦᱤᱨᱞᱟᱹ ᱤᱱᱟᱹᱜ ᱠᱚᱢᱮᱱᱴ ᱞᱟᱹᱜᱤᱫ ᱦᱚᱸ ᱡᱚᱠᱷᱚᱱ ᱵᱚᱱ ᱞᱟᱡᱟᱜ ᱠᱟᱱᱟ ᱵᱚᱱ, ᱠᱤᱱᱛᱩ ᱩᱱᱠᱩ ᱦᱚᱲ ᱜᱮ ᱡᱟᱦᱟᱸᱭ ᱵᱚᱱ ᱞᱟᱡᱟᱜ ᱠᱟᱱᱟ ᱵᱚᱱ, ᱵᱟᱦᱨᱮ ᱨᱮ ᱡᱩᱫᱤ ᱚᱠᱚᱭ ᱢᱮᱱᱟ ᱡᱚᱭ ᱡᱚᱜᱚᱱᱱᱟᱛᱷ, ᱡᱚᱭ ᱡᱚᱜᱚᱱᱱᱟᱛᱷ ᱢᱮᱱ ᱠᱟᱛᱮ ᱟᱵᱚ ᱵᱚᱱ ᱤᱭᱟᱹᱭᱮᱫᱼᱟ, ᱛᱮᱞᱟ ᱨᱩᱣᱟᱹᱲ ᱵᱚᱱ ᱮᱢᱟ ᱠᱚ ᱠᱟᱱᱟ ᱵᱚᱱ᱾ ᱡᱟᱦᱟᱸ ᱞᱮᱠᱟ ᱯᱟᱴᱷᱟᱲ ᱠᱚ ᱮᱢᱟ ᱥᱟᱞᱟᱢ ᱢᱟᱞᱮᱠᱚᱢ, ᱢᱟᱞᱮᱠᱚᱢ ᱥᱟᱞᱟᱢ, ᱚᱱᱠᱟ ᱜᱮ ᱤᱧᱟᱹᱜ ᱢᱮᱱ ᱫᱚ ᱟᱯᱮ ᱴᱷᱮᱱ ᱱᱮᱦᱚᱨ, ᱢᱟᱨᱟᱝ ᱵᱩᱨᱩ ᱦᱤᱨᱞᱟᱹ ᱟᱨ ᱵᱟᱝᱠᱷᱟᱱ ᱡᱚᱭ ᱡᱤᱱ ᱡᱟᱦᱮᱨ ᱟᱭᱳ ᱟᱨ ᱵᱟᱝᱠᱷᱟᱱ ᱜᱩᱨᱩ ᱜᱚᱢᱠᱮ ᱦᱤᱛᱞᱟᱹᱭ, ᱱᱤᱱᱟᱹᱜ ᱢᱮᱱ ᱞᱟᱹᱜᱤᱫ ᱦᱚᱸ, ᱱᱤᱱᱟᱹᱜ ᱠᱚᱢᱮᱱᱴ ᱞᱟᱹᱜᱤᱫ ᱦᱚᱸ ᱪᱮᱫᱟᱜ ᱵᱚᱱ ᱞᱟᱡᱟᱜ ᱠᱟᱱᱟ? ᱢᱚᱱᱮ ᱨᱮ ᱡᱚᱠᱷᱚᱱ ᱵᱟᱵᱚᱱ ᱠᱚᱢᱮᱱᱴ ᱫᱟᱲᱮᱭᱟᱜ ᱠᱟᱱᱟ, ᱢᱚᱱᱮ ᱨᱮ ᱠᱤᱪᱷᱩ ᱦᱤᱫᱤᱡ ᱦᱤᱡᱩᱜ ᱠᱟᱱ ᱜᱮᱭᱟ᱾ ᱟᱵᱚᱣᱟᱜ ᱢᱟᱱᱮ ᱵᱤᱥᱣᱟᱥ ᱵᱟᱹᱱᱩᱜ ᱞᱮᱠᱟᱧ ᱵᱩᱡᱷᱟᱹᱣ ᱜᱚᱫᱮᱜᱼᱟ᱾ ᱚᱱᱟ ᱪᱤᱠᱟᱹ ᱵᱤᱥᱣᱟᱥ ᱟᱹᱜᱩᱭ ᱢᱟ᱾ ᱚᱱᱛᱚᱛᱚ ᱢᱟᱨᱟᱝ ᱵᱩᱨᱩ ᱦᱤᱨᱞᱟᱹ, ᱡᱟᱭ ᱡᱤᱱ ᱡᱟᱦᱮᱨ ᱟᱭᱳ, ᱜᱩᱨᱩ ᱜᱚᱢᱠᱮ ᱦᱤᱛᱞᱟᱹᱭ, ᱵᱷᱚᱸᱡᱽᱵᱤᱨ ᱥᱩᱱᱟᱹᱨᱟᱢ ᱥᱚᱨᱮᱱ ᱡᱤᱛᱠᱟᱹᱨ ᱡᱟᱦᱟᱱᱟᱜ ᱨᱮᱦᱚᱸ ᱠᱚᱢᱮᱱᱴ ᱮᱢ ᱯᱮ ᱛᱟᱵᱚ᱾ ᱟᱹᱫᱤᱢ ᱡᱟᱹᱛᱤ ᱠᱟᱱᱟ ᱵᱚᱱ, ᱟᱵᱚᱣᱟᱜ ᱟᱹᱫᱤᱢ ᱨᱮᱱᱟᱜ ᱯᱚᱨᱤᱪᱚᱭ ᱵᱚᱱ ᱮᱢᱚᱜᱼᱟ᱾ ᱟᱵᱚᱣᱟᱜ ᱯᱚᱨᱤᱪᱚᱭ ᱞᱟᱹᱜᱤᱫ ᱛᱮᱜᱮ ᱱᱚᱣᱟ ᱫᱚ ᱤᱧ ᱫᱚᱧ ᱢᱮᱱᱮᱜ ᱟᱹᱧ, ᱟᱨ ᱡᱟᱦᱟᱱᱟᱜ ᱞᱟᱹᱜᱤᱫ ᱛᱮᱫᱚ ᱵᱟᱝᱟ᱾ ᱚᱱᱟ ᱠᱷᱟᱹᱛᱤᱨ ᱟᱨᱦᱚᱸ ᱡᱚᱲ ᱛᱤᱭᱮᱱ ᱛᱮ ᱟᱨᱦᱚᱸ ᱫᱚᱦᱲᱟᱧ ᱱᱮᱦᱚᱨ ᱟᱯᱮ ᱠᱟᱹᱱᱟᱹᱧ, ᱱᱤᱱᱟᱹᱜ ᱠᱚᱢᱮᱱᱴ ᱨᱮᱦᱚᱸ ᱮᱢ ᱯᱮ᱾ ᱵᱩᱜᱤᱭᱟᱜ ᱟᱨ ᱵᱟᱹᱲᱤᱡᱟᱜ ᱡᱟᱦᱟᱸ ᱜᱮᱯᱮ ᱮᱢ ᱠᱮᱫ, ᱚᱱᱟ ᱥᱟᱞᱟᱜ ᱛᱮ ᱵᱟᱹᱲᱤᱡᱟᱜ ᱢᱮᱱ ᱵᱤᱱ᱾ ᱥᱟᱹᱫᱷᱩᱞᱟᱞ ᱜᱚᱢᱠᱮ, ᱟᱹᱵᱤᱱ ᱦᱚᱸᱵᱤᱱ ᱢᱮᱱ ᱞᱮᱫ ᱜᱮᱭᱟ, ᱚᱞ ᱪᱤᱠᱤ ᱛᱮ ᱚᱞ ᱫᱚ ᱪᱮᱫ ᱫᱮᱭᱟ ᱵᱟᱵᱟᱫ ᱠᱮᱫ ᱢᱮᱭᱟ? ᱚᱞ ᱪᱤᱠᱤ ᱚᱞ ᱫᱚ ᱫᱮᱭᱟ ᱵᱟᱵᱟᱫ ᱠᱮᱫ ᱢᱮᱭᱟ, ᱥᱟᱶᱛᱮ ᱢᱟᱨᱟᱝ ᱵᱩᱨᱩ ᱦᱤᱨᱞᱟᱹ ᱨᱮᱦᱚᱸ ᱟᱹᱵᱤᱱ ᱵᱤᱱ ᱠᱚᱢᱮᱱᱴᱟ᱾ ᱜᱩᱨᱩ ᱜᱚᱢᱠᱮ ᱦᱤᱛᱞᱟᱹᱭ ᱞᱟᱹᱜᱤᱫ ᱢᱮᱱᱛᱮ ᱵᱤᱱ ᱠᱚᱢᱮᱱᱴ ᱞᱮᱜᱼᱟ ᱵᱤᱱ? ᱞᱟᱹᱭ ᱵᱤᱱ ᱜᱚᱢᱠᱮ ᱥᱟᱹᱫᱷᱩᱞᱟᱞ, ᱜᱩᱨᱩ ᱜᱚᱢᱠᱮ ᱦᱤᱛᱞᱟᱹᱭ ᱢᱮᱱᱛᱮ ᱵᱤᱱ ᱠᱚᱢᱮᱱᱴ ᱞᱮᱜᱼᱟ? ᱵᱟᱝ ᱵᱤᱱ ᱠᱚᱢᱮᱱᱴ ᱞᱮᱜᱼᱟ᱾ ᱪᱮ ᱠᱚᱢᱮᱱᱴ ᱵᱟᱹᱞᱤᱧ ᱯᱟᱲᱦᱟᱣ ᱟᱠᱟᱫ, ᱚᱱᱟ ᱦᱚᱸᱵᱤᱱ ᱞᱟᱹᱭ ᱥᱚᱫᱚᱨ ᱟᱹᱞᱤᱧᱟ᱾ ᱟᱨᱦᱚᱸ ᱫᱚᱦᱲᱟ ᱟᱹᱵᱤᱱ ᱦᱚᱸ ᱟᱨᱦᱚᱸ ᱫᱚᱦᱲᱟ ᱞᱤᱧ ᱱᱮᱦᱚᱨ ᱟᱹᱵᱤᱱ ᱠᱟᱱᱟ, ᱟᱹᱵᱤᱱ ᱟᱹᱞᱤᱧᱟᱜ ᱪᱮᱱᱮᱞ ᱨᱮ ᱡᱚᱲᱟᱣ ᱛᱟᱦᱮᱱ ᱵᱤᱱ, ᱡᱚᱲᱟᱣ ᱛᱟᱦᱮᱱ ᱵᱤᱱ᱾ ᱟᱹᱵᱤᱱ ᱦᱚᱸ ᱢᱤᱫᱴᱤᱡ ᱟᱹᱵᱤᱱᱟᱜ ᱦᱚᱨ ᱰᱟᱦᱟᱨ, ᱟᱹᱵᱤᱱᱟᱜ ᱦᱚᱨ ᱰᱟᱦᱟᱨ ᱟᱹᱵᱤᱱ ᱦᱚᱸ ᱩᱫᱩᱜ ᱟᱹᱞᱤᱧ ᱢᱟ, ᱥᱚᱫᱚᱨ ᱟᱹᱞᱤᱧ ᱵᱤᱱ, ᱚᱠᱟ ᱫᱚ ᱱᱟᱯᱟᱭ ᱦᱚᱨ ᱠᱟᱱᱟ᱾ ᱟᱹᱰᱤ ᱨᱟᱹᱥᱠᱟᱹ ᱞᱤᱧ ᱵᱩᱡᱷᱟᱹᱣᱟ᱾ ᱪᱮᱥᱴᱟᱭᱟᱞᱤᱧ ᱚᱱᱟ ᱦᱚᱨ ᱛᱮᱦᱚᱸ ᱛᱟᱲᱟᱢ ᱞᱟᱹᱜᱤᱫ ᱛᱮ, ᱪᱮᱫᱟᱜ ᱵᱟᱝᱜᱮ? ᱠᱤᱱᱛᱩ ᱢᱩᱪᱟᱹᱫ ᱨᱮ ᱥᱟᱱᱟᱢ ᱠᱚ ᱟᱯᱮ ᱜᱤᱧ ᱢᱮᱛᱟ ᱯᱮ ᱠᱟᱹᱱᱟᱹᱧ, ᱵᱚᱭᱦᱟ, ᱱᱤᱱᱟᱹᱜ ᱫᱚ ᱛᱟᱵᱚ ᱠᱚᱢᱮᱱᱴ ᱮᱢᱚᱜ ᱯᱮ ᱜᱮ ᱢᱮᱱᱛᱮ᱾ ᱱᱤᱱᱟᱹᱜ ᱜᱮ ᱢᱮᱱ ᱠᱟᱛᱮ ᱛᱮᱦᱮᱧᱟᱜ ᱵᱷᱤᱰᱤᱭᱳᱧ ᱢᱩᱪᱟᱹᱫᱮᱭᱟᱹᱧ᱾ ᱢᱮᱱ ᱢᱩᱪᱟᱹᱫ ᱥᱟᱶ ᱢᱟᱲᱟᱝ ᱨᱮ ᱟᱨᱦᱚᱸ ᱫᱚᱦᱲᱟᱧ ᱢᱮᱱ ᱜᱤᱭᱟᱹᱧ, ᱢᱟᱨᱟᱝ ᱵᱩᱨᱩ ᱦᱤᱨᱞᱟᱹ, ᱡᱚᱭ ᱡᱤᱱ ᱡᱟᱦᱮᱨ ᱟᱭᱳ, ᱜᱩᱨᱩ ᱜᱚᱢᱠᱮ ᱦᱤᱛᱞᱟᱹᱭ, ᱵᱷᱚᱸᱡᱽ ᱵᱤᱨ ᱥᱩᱱᱟᱨᱟᱢ ᱥᱚᱨᱮᱱ ᱡᱤᱛᱠᱟᱹᱨ, ᱥᱩᱱᱟᱨᱟᱢ ᱥᱚᱨᱮᱱ ᱥᱟᱶᱛᱮ ᱜᱩᱨᱩ ᱜᱚᱢᱠᱮ ᱴᱷᱮᱱᱤᱧ ᱱᱮᱦᱚᱨ ᱠᱟᱛᱮᱧ ᱢᱮᱱᱮᱜ ᱟᱹᱧ, ᱱᱟᱯᱟᱭ ᱦᱚᱨ ᱰᱟᱦᱟᱨ ᱵᱤᱱ ᱩᱫᱩᱜ ᱟᱞᱮᱭᱟ, ᱱᱟᱯᱟᱭ ᱦᱚᱨ ᱛᱮ ᱛᱟᱲᱟᱢ ᱞᱟᱹᱜᱤᱫ ᱛᱮ ᱡᱟᱦᱮᱨ ᱟᱭᱳ ᱢᱟᱨᱟᱝ ᱵᱩᱨᱩ ᱴᱷᱮᱱ ᱥᱮᱱᱚᱜ ᱞᱟᱹᱜᱤᱫ, ᱥᱮᱴᱮᱨᱚᱜ ᱞᱟᱹᱜᱤᱫ ᱥᱮᱱᱚᱜ ᱠᱟᱱᱟᱞᱮ, ᱛᱟᱲᱟᱢ ᱟᱠᱟᱫ ᱞᱮ, ᱢᱟᱨᱟᱝ ᱵᱩᱨᱩ ᱡᱟᱦᱮᱨ ᱟᱭᱳ ᱴᱷᱮᱱ ᱟᱞᱮ ᱟᱹᱭᱩᱨ ᱤᱫᱤ ᱞᱮᱵᱤᱱ, ᱥᱩᱛᱩᱜ ᱠᱟᱞᱮ ᱵᱤᱱ᱾ ᱟᱹᱠᱤᱱ ᱴᱷᱮᱱ ᱱᱤᱦᱟᱹᱛ ᱵᱤᱱ ᱥᱮᱴᱮᱨ ᱞᱮ ᱜᱮᱭᱟ ᱟᱵᱚᱣᱟᱜ ᱥᱚᱢᱟᱡᱽ ᱨᱮᱱᱟᱜ ᱵᱷᱟᱹᱞᱟᱹᱭ ᱞᱟᱹᱜᱤᱫ᱾ ᱥᱚᱨᱚᱜᱽᱯᱩᱨ ᱨᱮ ᱢᱮᱱᱟᱜ ᱟᱠᱟᱫ ᱵᱤᱱ ᱨᱮᱦᱚᱸ ᱟᱞᱮ ᱠᱚ ᱟᱹᱭᱩᱨ ᱠᱟᱞᱮ ᱵᱤᱱ, ᱥᱩᱛᱩᱜ ᱠᱟᱞᱮ ᱵᱤᱱ, ᱥᱚᱢᱟᱡᱽ ᱛᱟᱵᱚ ᱱᱟᱯᱟᱭᱚᱜ ᱢᱟ, ᱥᱩᱫᱷᱟᱹᱨᱚᱜ ᱢᱟ ᱢᱮᱱᱛᱮ ᱱᱤᱱᱟᱹᱜ ᱜᱮ ᱢᱮᱱ ᱠᱟᱛᱮ ᱟᱯᱮ ᱠᱚ ᱠᱷᱚᱱᱟᱜ ᱵᱤᱫᱟᱹᱭ ᱤᱫᱤᱭᱮᱜ ᱟᱹᱧ᱾ ᱥᱟᱱᱟᱢ ᱠᱚ ᱫᱮᱞᱟ ᱢᱟ ᱛᱚᱵᱮ ᱡᱚᱦᱟᱨ ᱜᱮ᱾